ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱫᱤᱯᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟᱭ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ, ᱵᱟᱜᱽᱢᱩᱱᱰᱤ ᱥᱚᱨᱠᱟᱨᱤ ᱦᱳᱥᱴᱮᱞ ᱵᱚᱱᱫᱚ ᱠᱷᱟᱹᱛᱤᱨ ᱯᱟᱹᱴᱷᱩᱣᱟᱹ ᱢᱟᱹᱭ ᱵᱟᱹᱵᱩ ᱛᱟᱠᱚ ᱨᱮᱱ ᱜᱚᱜᱚ ᱵᱟᱵᱟ ᱛᱟᱠᱚ ᱵᱤᱰᱤᱳ ᱚᱯᱷᱤᱥ ᱨᱮ᱾ ᱚᱡᱚᱫᱤᱭᱟᱹ ᱨᱮᱱᱟᱜ ᱦᱟᱹᱨᱭᱟᱹᱲ ᱵᱤᱨ ᱵᱩᱨᱩ ᱵᱟᱧᱪᱟᱣ ᱞᱟᱹᱜᱤᱫ ᱜᱨᱟᱢ ᱥᱚᱵᱷᱟᱣᱟᱜ ᱵᱚᱞ ᱠᱷᱮᱞᱳᱰ᱾ ᱦᱤᱱᱫᱩ ᱞᱮᱠᱟ ᱡᱟᱦᱮᱨ ᱜᱟᱲ ᱨᱮ ᱱᱩᱰᱤᱭᱟᱹ ᱠᱟᱭᱨᱟ ᱵᱚᱸᱜᱟ ᱠᱷᱟᱹᱛᱤᱨ ᱛᱩᱯᱩᱱᱟᱹᱭ ᱜᱷᱟᱴ ᱨᱮ ᱵᱟᱝ ᱠᱚ ᱵᱚᱦᱮᱞ ᱦᱚᱪᱚᱣᱟᱫ ᱠᱚᱣᱟ᱾ ᱧᱮᱞ ᱯᱟᱨᱚᱢ ᱟᱠᱟᱫ ᱜᱮᱭᱟᱵᱚᱱ, ᱵᱟᱨ ᱥᱮᱨᱢᱟ ᱠᱚᱨᱳᱱᱟ ᱟᱡᱟᱨ ᱵᱚᱛᱚᱨ ᱛᱮ ᱞᱩᱠᱩᱫ ᱞᱩᱠᱩᱫ ᱵᱚᱱ ᱛᱟᱦᱮᱸ ᱠᱟᱱᱟ᱾ ᱥᱟᱱᱟᱢᱟᱜ ᱜᱮ ᱵᱚᱱᱫᱚ ᱛᱟᱦᱮᱸ ᱠᱟᱱᱟ᱾ ᱛᱚᱵᱮ ᱥᱟᱱᱟᱢᱟᱜ ᱵᱚᱱᱫᱚ ᱠᱷᱚᱱ ᱜᱤᱫᱽᱨᱟᱹ ᱠᱚᱣᱟᱜ ᱚᱞᱚᱜ ᱯᱚᱲᱦᱚᱱ ᱵᱚᱱᱫᱚ ᱫᱚ ᱟᱹᱰᱤ ᱛᱮᱫ ᱜᱮ ᱵᱟᱹᱲᱤᱡ ᱚᱨᱥᱚᱝ ᱯᱟᱲᱟᱣ ᱟᱠᱟᱱᱟ, ᱡᱟᱦᱟᱸ ᱫᱚ ᱟᱵᱚᱣᱟᱜ ᱟᱜᱟᱢ ᱰᱟᱦᱟᱨ ᱨᱮ ᱧᱩᱛᱟᱹᱛ ᱡᱷᱟᱞᱠᱟᱜ ᱠᱟᱱᱟ᱾ ᱢᱮᱱᱠᱷᱟᱱ ᱥᱟᱱᱟᱢ ᱞᱮᱠᱟᱱ ᱮᱴᱠᱮᱴᱚᱬᱮ ᱯᱟᱨᱚᱢ ᱠᱟᱛᱮ ᱯᱟᱨᱚᱢᱮᱱ 27 ᱡᱩᱱ 2022 ᱠᱷᱚᱱ ᱥᱠᱩᱞ ᱠᱚᱞᱮᱡᱽ ᱠᱷᱩᱞᱟᱹᱣ ᱟᱠᱟᱱ ᱛᱮ ᱠᱟᱹᱴᱤᱡ ᱵᱚᱱ ᱥᱟᱦᱮᱫ ᱨᱩᱣᱟᱹᱲ ᱟᱠᱟᱫᱟ᱾ ᱛᱚᱵᱮ ᱦᱟᱦᱟᱲᱟᱜ ᱜᱮ ᱪᱤᱛᱟᱹᱨ ᱱᱤᱛ ᱦᱚᱸ ᱧᱮᱞᱚᱜ ᱠᱟᱱᱟ ᱯᱩᱨᱩᱞᱤᱭᱟᱹ ᱡᱮᱞᱟ ᱨᱮ ᱢᱮᱱᱟᱜ ᱚᱡᱚᱫᱤᱭᱟᱹ ᱵᱩᱨᱩ ᱨᱮᱱᱟᱜ ᱟᱭᱢᱟ ᱟᱛᱳ ᱨᱮᱱ ᱚᱞᱚᱜ ᱯᱟᱲᱦᱟᱜ ᱢᱟᱹᱭ ᱛᱟᱠᱚ ᱦᱳᱥᱴᱮᱞ ᱵᱟᱝ ᱠᱚ ᱠᱷᱩᱞᱟᱹᱣ ᱟᱠᱟᱫ ᱛᱮ ᱚᱞᱚᱜ ᱟᱹᱠᱤᱞ ᱠᱷᱚᱱ ᱠᱚ ᱛᱟᱭᱚᱢ ᱟᱠᱟᱱ ᱛᱟᱵᱚᱱᱟ᱾ ᱵᱟᱜᱽᱢᱩᱱᱰᱤ ᱵᱞᱚᱠ ᱨᱮᱱᱟᱜ ᱥᱳᱨᱟᱠᱚᱰᱤ ᱦᱟᱭ ᱥᱠᱩᱞ ᱨᱮᱱᱟᱜ ᱠᱩᱲᱤ ᱜᱤᱫᱽᱨᱟᱹ ᱦᱳᱥᱴᱮᱞ ᱵᱟᱝ ᱠᱚ ᱡᱷᱤᱡ ᱮᱫ ᱛᱮ ᱠᱩᱲᱤ ᱜᱤᱫᱽᱨᱟᱹ ᱨᱮᱱ ᱵᱟᱵᱟ ᱛᱟᱠᱚ ᱵᱟᱨ ᱵᱟᱨ ᱵᱟᱜᱽᱢᱩᱱᱰᱤ ᱵᱤᱰᱤᱳ ᱴᱷᱮᱱ ᱥᱮᱴᱮᱨ ᱠᱟᱛᱮ ᱨᱮᱦᱚᱸ ᱦᱳᱥᱴᱮᱞ ᱪᱟᱹᱞᱩ ᱨᱮᱱᱟᱜ ᱠᱟᱛᱷᱟ ᱜᱮ ᱵᱟᱝ ᱠᱚ ᱧᱟᱢ ᱮᱫᱟ᱾ ᱫᱚᱥᱟᱨ ᱫᱷᱟᱣ 13/7/2022 ᱦᱤᱞᱳᱜ ᱵᱤᱰᱤᱳ ᱫᱚ ᱰᱤᱟᱭ ᱴᱷᱮᱱᱮ ᱵᱷᱮᱡᱟ ᱠᱮᱫ ᱠᱚᱣᱟ᱾ ᱮᱢᱱᱤ ᱛᱮᱜᱮ ᱚᱡᱚᱫᱤᱭᱟᱹ ᱵᱩᱨᱩ ᱫᱚ ᱥᱟᱱᱟᱢ ᱥᱮᱱ ᱛᱮ ᱛᱟᱭᱱᱚᱢ ᱨᱮ ᱫᱚᱦᱚ ᱠᱟᱛᱮ ᱚᱛ ᱦᱟᱥᱟ ᱮᱲᱮ ᱵᱷᱩᱲᱩᱡ ᱨᱮᱱᱟᱜ ᱨᱤᱠᱟᱹ ᱜᱮ ᱴᱷᱩᱲᱠᱟᱹ ᱯᱨᱚᱡᱮᱠᱴ ᱵᱮᱱᱟᱣ ᱠᱚ ᱠᱩᱨᱩᱢᱩᱴᱩᱭᱮᱫᱟ᱾ ᱯᱩᱨᱩᱞᱤᱭᱟᱹ ᱡᱮᱞᱟ ᱨᱮᱱᱟᱜ ᱵᱟᱜᱽᱢᱩᱱᱰᱤ ᱠᱷᱚᱱ ᱥᱟᱹᱜᱩᱱ ᱠᱷᱚᱵᱚᱨᱤᱭᱟᱹ ᱜᱩᱞᱟᱹᱱ ᱪᱚᱸᱫᱽᱨᱚ ᱢᱩᱨᱢᱩ᱾ ᱟᱪᱪᱷᱟ ᱜᱚᱢᱠᱮ, ᱟᱯᱮ ᱱᱚᱰᱮ ᱡᱮ ᱵᱟᱜᱽᱢᱩᱱᱰᱤ ᱵᱞᱚᱠ ᱪᱮᱫ ᱠᱷᱟᱹᱛᱤᱨ ᱯᱮ ᱦᱮᱡ ᱞᱮᱱᱟ? ᱟᱞᱮ ᱞᱮ ᱦᱮᱡ ᱞᱮᱱᱟ ᱥᱚᱨᱟᱠᱰᱤ ᱪᱷᱟᱛᱨᱤ ᱱᱤᱵᱟᱥ ᱵᱟᱝ ᱠᱷᱩᱞᱟᱹᱜ ᱠᱷᱟᱹᱛᱤᱨ᱾ ᱟᱪᱪᱷᱟ, ᱚᱸᱰᱮ ᱪᱷᱟᱛᱨᱤ ᱱᱤᱵᱟᱥ ᱵᱟᱝ ᱠᱷᱩᱞᱟᱹᱣ ᱠᱟᱱᱟ? ᱵᱟᱝᱟ, ᱵᱚᱱᱫᱚ ᱜᱮ ᱢᱮᱱᱟᱜᱼᱟ᱾ ᱵᱚᱱᱫᱚ ᱜᱮ ᱢᱮᱱᱟᱜᱼᱟ᱾ ᱟᱫᱚ ᱡᱚᱛᱚ ᱜᱮᱠᱚ ᱠᱷᱩᱞᱟᱹᱣ ᱟᱠᱟᱫ ᱫᱚ ᱧᱮᱞ ᱠᱟᱱᱟ᱾ ᱚᱱᱟ ᱜᱮᱥᱮ ᱥᱚᱢᱚᱥᱥᱟ, ᱵᱟᱝ ᱠᱷᱩᱞᱟᱹᱣ ᱠᱟᱱ ᱛᱮᱜᱮ ᱛᱚ ᱟᱞᱮ ᱱᱚᱰᱮ ᱵᱟᱨ ᱵᱟᱨ ᱞᱮ ᱦᱤᱡᱩᱜ ᱠᱟᱱᱟ᱾ ᱟᱫᱚ ᱱᱚᱰᱮ ᱫᱚ ᱚᱠᱚᱭ ᱴᱷᱮᱱ ᱯᱮ ᱦᱮᱡ ᱞᱮᱱᱟ? ᱵᱤᱰᱤᱳ ᱴᱷᱮᱱ᱾ ᱵᱤᱰᱤᱳ ᱪᱮᱫ ᱮ ᱞᱟᱹᱭᱟᱫ ᱯᱮᱭᱟ? ᱢᱤᱫ ᱪᱟᱞᱟᱣᱮᱱ 6 ᱛᱟᱹᱨᱤᱠᱷ ᱨᱮᱞᱮ ᱦᱮᱡ ᱞᱮᱱᱟᱞᱮ, ᱩᱱ ᱫᱚᱨᱠᱷᱟᱥᱛᱚ ᱫᱚᱦᱚ ᱠᱮᱫᱟᱭ, ᱞᱟᱹᱭ ᱠᱮᱫᱟᱭ ᱡᱮ ᱦᱤᱡᱩᱜ ᱠᱟᱱ ᱥᱚᱯᱛᱟᱦᱚ ᱯᱮ ᱦᱤᱡᱩᱜ ᱠᱟᱱᱟᱭ ᱠᱷᱩᱞᱟᱹᱣ ᱦᱚᱪᱚᱭᱟ᱾ ᱛᱮᱦᱮᱧ ᱫᱷᱟᱹᱵᱤᱡ ᱛᱮ ᱵᱟᱝ, ᱟᱵᱟᱨ ᱞᱮ ᱦᱮᱡ ᱮᱱᱟ, ᱢᱮᱱᱫᱟ ᱟᱨ ᱢᱤᱫ ᱥᱚᱯᱛᱟᱦᱚ ᱯᱚᱨᱮ᱾ ᱪᱮᱛᱟᱱ ᱢᱚᱦᱚᱞ ᱞᱮ ᱚᱞ ᱮᱫᱟ DI ᱴᱷᱮᱱ, ᱫᱮᱠᱷᱤ ᱪᱮᱫ ᱮ ᱪᱤᱠᱟᱹᱭᱮᱫᱟ ᱥᱮ ᱵᱟᱭ ᱠᱷᱩᱞᱟᱹᱣ ᱮᱫᱟ᱾ ᱟᱪᱪᱷᱟ, ᱟᱹᱛᱩ ᱚᱠᱟᱨᱮ ᱛᱟᱯᱮ? ᱦᱮᱸ, ᱵᱤᱵᱷᱤᱱᱱᱚ ᱡᱟᱭᱜᱟ, ᱤᱧᱟᱹᱜ ᱡᱮᱢᱚᱱ ᱥᱟᱨᱟᱢᱪᱟᱹᱠᱤ, ᱛᱟᱨᱯᱚᱨᱮ ᱵᱷᱩᱸᱭᱜᱷᱚᱨᱟ᱾ ᱟᱢᱟᱜ ᱪᱮᱫ ᱧᱩᱛᱩᱢ? ᱟᱢᱟᱜ ᱪᱮᱫ ᱧᱩᱛᱩᱢ? ᱦᱟᱲᱤᱨᱟᱢ ᱢᱩᱨᱢᱩ᱾ ᱚ, ᱟᱢᱨᱮᱱ ᱜᱤᱫᱟᱹᱨ ᱪᱮᱫ ᱨᱮ ᱯᱟᱲᱦᱟᱜ? ᱦᱮᱸ, ᱜᱚᱲᱚᱢ ᱠᱩᱲᱤ ᱦᱚᱸᱜᱼᱚᱭ ᱵᱤᱱᱟᱹ ᱯᱟᱲᱦᱟᱣ ᱛᱮ ᱠᱞᱟᱥ 6 ᱨᱮ ᱨᱟᱠᱟᱵ ᱠᱟᱫᱮᱭᱟ ᱠᱚ ᱞᱚᱠᱰᱟᱣᱩᱱ ᱠᱷᱟᱹᱛᱤᱨ ᱛᱮ᱾ ᱟᱪᱪᱷᱟ, ᱟᱢᱟᱜ ᱧᱩᱛᱩᱢ? ᱰᱟᱠᱛᱟᱨ ᱦᱟᱸᱥᱫᱟ᱾ ᱚᱠᱟ ᱟᱹᱛᱩ? ᱵᱷᱩᱸᱭᱜᱷᱚᱨᱟ᱾ ᱵᱷᱩᱸᱭᱜᱷᱚᱨᱟ ᱚᱠᱟ? ᱟᱡᱚᱫᱤᱭᱟᱹ ᱪᱚᱴ? ᱟᱢᱨᱮᱱ ᱜᱤᱫᱟᱹᱨ ᱪᱮᱫ ᱨᱮ ᱯᱟᱲᱦᱟᱜᱼᱟ? 7 ᱨᱮ᱾ ᱪᱮᱫ ᱧᱩᱛᱩᱢ ᱛᱟᱭ? ᱠᱚᱵᱤᱛᱟ ᱦᱟᱸᱥᱫᱟ᱾ ᱟᱯᱮ ᱨᱮᱱ ᱦᱚᱸ? ᱤᱧ ᱨᱮᱱ ᱥᱩᱵᱳᱫᱷ ᱠᱤᱥᱠᱩ᱾ ᱦᱮᱸ᱾ ᱥᱟᱨᱟᱢᱪᱟᱹᱠᱤ᱾ ᱦᱮᱸ, ᱦᱮᱸ᱾ 7 ᱨᱮ ᱯᱟᱲᱦᱟᱜᱼᱟ᱾ ᱚ᱾ 6 ᱨᱮ ᱠᱟᱱᱟᱭ᱾ ᱦᱮᱸ, 6 ᱨᱮ, ᱦᱮᱸ, 6᱾ ᱟᱢᱨᱮᱱ ᱦᱚᱸ ᱜᱤᱫᱽᱨᱟᱹ? ᱦᱮᱸ, ᱤᱧ ᱨᱮᱱ ᱜᱤᱫᱟᱹᱨ᱾ ᱩᱱᱤ ᱚᱠᱟᱨᱮ ᱯᱟᱲᱦᱟᱜᱼᱟᱭ? ᱱᱚᱰᱮ ᱜᱮ ᱥᱚᱨᱟᱠᱰᱤ᱾ ᱚ, ᱚᱸᱰᱮ ᱦᱳᱥᱴᱮᱞ ᱵᱟᱝ ᱠᱚ ᱡᱷᱤᱡ ᱠᱟᱫᱟ? ᱵᱟᱠᱚ ᱡᱷᱤᱡ ᱠᱟᱫᱟ᱾ ᱟᱢᱟᱜ ᱟᱹᱛᱩ? ᱯᱚᱲᱟᱰᱤ᱾ ᱚᱠᱟᱨᱮ, ᱟᱡᱚᱫᱤᱭᱟᱹ ᱵᱩᱨᱩ? ᱦᱮᱸ, ᱟᱡᱚᱫᱤᱭᱟᱹ᱾ ᱴᱷᱤᱠ᱾ ᱵᱟᱰᱟᱭ ᱟᱠᱟᱫ ᱜᱮᱭᱟᱵᱚᱱ, ᱟᱡᱚᱫᱤᱭᱟᱹ ᱵᱩᱨᱩ ᱪᱚᱴᱨᱮ ᱵᱤᱫᱮᱥᱤ ᱡᱟᱯᱟᱱ ᱠᱳᱢᱯᱟᱱᱤ JICA ᱯᱩᱱᱭᱟᱹ ᱯᱨᱚᱡᱮᱠᱴ ᱵᱮᱱᱟᱣ ᱵᱤᱨᱩᱫᱽ ᱨᱮ ᱯᱨᱚᱠᱤᱛᱤ ᱵᱟᱧᱪᱟᱣ ᱳ ᱟᱹᱫᱤᱵᱟᱹᱥᱤ ᱵᱟᱧᱪᱟᱣ ᱢᱚᱧᱪᱚ ᱜᱚᱴᱟ ᱫᱤᱥᱚᱢᱮ ᱟᱸᱫᱳᱲ ᱟᱠᱟᱫᱟ᱾ ᱟᱨᱦᱚᱸ ᱠᱚᱲᱟ ᱠᱩᱲᱤ ᱠᱚ ᱞᱟᱦᱟ ᱦᱤᱡᱩᱜ ᱢᱟ ᱟᱡᱚᱫᱤᱭᱟᱹ ᱵᱩᱨᱩ ᱵᱟᱧᱪᱟᱣ ᱞᱟᱹᱲᱦᱟᱹᱭ ᱨᱮ᱾ ᱚᱱᱟ ᱞᱟᱹᱜᱤᱫ ᱢᱚᱧᱪᱚᱣᱟᱜ ᱡᱟᱱᱟᱢ ᱢᱟᱦᱟ 14 ᱡᱩᱞᱟᱭ ᱦᱤᱞᱳᱜ ᱠᱚᱲᱟ ᱠᱩᱲᱤ ᱠᱚᱣᱟᱜ ᱵᱚᱞ ᱠᱷᱮᱞᱳᱰ ᱛᱟᱞᱟᱛᱮ ᱡᱩᱣᱟᱹᱱ ᱡᱩᱢᱤᱫ ᱛᱮᱭᱟᱨ ᱨᱟᱠᱟᱵ ᱞᱟᱹᱜᱤᱫ ᱨᱟᱸᱜᱟ ᱯᱷᱩᱴᱵᱚᱞ ᱜᱚᱰᱟ ᱨᱮ ᱦᱩᱭ ᱥᱟᱹᱛ ᱮᱱᱟ᱾ ᱡᱚᱥ ᱫᱚ ᱠᱟᱱᱟ ᱟᱡᱚᱫᱤᱭᱟᱹ ᱨᱮᱱᱟᱜ ᱦᱟᱹᱨᱭᱟᱹᱲ ᱵᱤᱨ ᱵᱩᱨᱩ ᱵᱟᱧᱪᱟᱣ ᱞᱟᱹᱲᱦᱟᱹᱭ ᱨᱮ ᱥᱮᱞᱮᱫᱚᱜ᱾ ᱱᱚᱣᱟ ᱠᱷᱮᱞᱳᱰ ᱨᱮ ᱥᱮᱞᱮᱫ ᱞᱮᱱᱟ ᱠᱚ ᱮᱭᱟᱭ ᱜᱚᱴᱟᱝ ᱟᱹᱛᱩ ᱨᱮ ᱵᱮᱨᱮᱫ ᱟᱠᱟᱱ FRA 2006 ᱞᱮᱠᱟᱛᱮ ᱜᱨᱟᱢ ᱥᱚᱵᱷᱟ᱾ ᱱᱚᱣᱟ ᱠᱷᱮᱞᱳᱰ ᱨᱮ ᱥᱟᱨᱦᱟᱣ ᱞᱮᱠᱟᱛᱮ ᱥᱟᱱᱟᱢ ᱠᱚᱜᱮ ᱢᱤᱫᱴᱟᱝ ᱠᱟᱛᱮ ᱵᱚᱞ, ᱫᱟᱨᱮ ᱯᱚᱦᱟ ᱟᱨ ᱴᱨᱚᱯᱷᱤ ᱮᱢ ᱠᱟᱛᱮ ᱢᱟᱹᱱ ᱠᱚ ᱮᱢᱟᱜ ᱠᱚᱣᱟ ᱨᱮᱱᱟᱜ ᱢᱤᱫ ᱡᱷᱟᱞᱟᱠ᱾ ᱱᱚᱣᱟ ᱟᱠᱷᱲᱟ ᱨᱮᱠᱚ ᱥᱮᱴᱮᱨ ᱠᱚ ᱛᱟᱦᱮᱸ ᱞᱮᱱᱟ ᱢᱩᱞᱩᱠ ᱯᱟᱨᱜᱟᱱᱟ ᱱᱚᱠᱩᱞ ᱪᱚᱸᱫᱽᱨᱚ ᱵᱟᱥᱠᱮ, BJMPM, ᱡᱩᱣᱟᱹᱱ ᱡᱩᱢᱤᱫ ᱠᱚᱲᱟ ᱫᱷᱤᱨᱮᱱ ᱪᱚᱬᱮ, ᱯᱤᱨ ᱯᱟᱨᱜᱟᱱᱟ ᱜᱩᱞᱟᱱ ᱢᱩᱨᱢᱩ, BJMPM, ᱯᱟᱹᱴᱷᱩᱣᱟᱹ ᱜᱟᱶᱛᱟ ᱟᱡᱚᱫᱤᱭᱟᱹ ᱤᱭᱩᱱᱤᱴ ᱨᱮᱱ ᱥᱩᱛᱨᱮᱛ ᱥᱩᱥᱤᱞ ᱢᱩᱨᱢᱩ᱾ ᱯᱩᱨᱩᱞᱤᱭᱟᱹ ᱡᱮᱞᱟ ᱟᱡᱚᱫᱤᱭᱟᱹ ᱵᱩᱨᱩ ᱠᱷᱚᱱ ᱥᱟᱹᱜᱩᱱ ᱠᱷᱚᱵᱚᱨᱤᱭᱟᱹ ᱜᱩᱞᱟᱱ ᱪᱚᱸᱫᱽᱨᱚ ᱢᱩᱨᱢᱩ᱾ ᱡᱚᱦᱟᱨ ᱜᱮ᱾ ᱱᱤᱛ ᱟᱵᱚ ᱢᱮᱱᱟᱜ ᱵᱚᱱᱟ ᱟᱡᱳᱫᱤᱭᱟᱹ ᱵᱩᱨᱩ ᱪᱚᱴ ᱜᱮ, ᱮᱠᱫᱚᱢ ᱨᱟᱸᱜᱟ ᱯᱷᱩᱴᱵᱚᱞ ᱴᱟᱺᱰᱤ ᱨᱮ᱾ ᱱᱚᱰᱮ ᱡᱩᱣᱟᱹᱱ ᱠᱚᱲᱟ ᱠᱩᱲᱤ ᱠᱚ ᱦᱮᱡ ᱟᱠᱟᱱᱟ, ᱫᱚᱢᱮᱞ ᱫᱚᱢᱮᱞ ᱵᱚᱞ ᱠᱚ ᱠᱷᱮᱞᱳᱜ ᱠᱟᱱᱟ᱾ ᱟᱫᱚ ᱱᱚᱣᱟ ᱪᱮᱫ ᱵᱟᱠᱷᱨᱟ ᱛᱮ ᱟᱨ ᱚᱠᱚᱭ ᱱᱚᱣᱟ ᱵᱚᱞ ᱠᱷᱮᱞᱳᱰ ᱮ ᱫᱚᱦᱚ ᱠᱟᱫᱟ, ᱱᱚᱣᱟ ᱠᱚ ᱠᱟᱛᱷᱟ ᱵᱚᱱ ᱵᱟᱲᱟᱭ ᱡᱚᱝᱟ᱾ ᱱᱚᱰᱮ ᱵᱚᱱ ᱧᱟᱢ ᱟᱠᱟᱫᱮᱭᱟ ᱱᱚᱰᱮ ᱨᱮᱱ ᱢᱤᱫ ᱜᱟᱹᱠᱷᱩᱲᱟᱱ ᱟᱨ ᱥᱚᱠᱨᱤᱭᱚ ᱟᱵᱚᱨᱮᱱ ᱡᱩᱣᱟᱹᱱ ᱠᱚᱲᱟ, ᱱᱩᱭ ᱴᱷᱮᱡ ᱠᱷᱚᱡ ᱜᱮ ᱟᱵᱚ ᱱᱚᱣᱟ ᱠᱩᱠᱞᱤ ᱨᱮᱱᱟᱜ ᱛᱮᱞᱟ ᱵᱚᱱ ᱧᱟᱢᱟ᱾ ᱜᱚᱢᱠᱮ, ᱱᱚᱰᱮ ᱱᱚᱜᱼᱚᱭ ᱡᱮ ᱛᱮᱦᱮᱧ ᱱᱚᱣᱟ ᱵᱚᱞ ᱠᱷᱮᱞ ᱯᱮ ᱫᱚᱦᱚ ᱠᱟᱫᱟ, ᱪᱮᱫ ᱠᱚ ᱵᱟᱠᱷᱨᱟ ᱛᱮ ᱠᱟᱹᱴᱤᱡ ᱥᱚᱫᱚᱨ ᱞᱮᱠᱷᱟᱱ ᱱᱟᱯᱟᱭᱚᱜᱼᱟ᱾ ᱡᱚᱦᱟᱨ᱾ ᱛᱮᱦᱮᱧ 14 ᱡᱩᱞᱟᱭ, ᱯᱨᱚᱠᱨᱤᱛᱤ ᱵᱟᱪᱟᱣ ᱟᱹᱫᱤᱵᱟᱹᱥᱤ ᱵᱟᱪᱟᱣ ᱢᱚᱧᱪᱚ ᱟᱜ ᱡᱟᱱᱟᱢ ᱢᱟᱦᱟ᱾ ᱚᱱᱟ ᱞᱟᱥᱟᱲᱦᱮᱫ ᱛᱮ ᱛᱮᱦᱮᱧ ᱟᱡᱳᱫᱤᱭᱟᱹ ᱵᱩᱨᱩ ᱪᱮᱛᱟᱱ ᱨᱮ ᱨᱟᱸᱜᱟ ᱯᱷᱩᱴᱵᱚᱞ ᱢᱚᱭᱫᱟᱱ ᱨᱮ ᱟᱹᱫᱤᱵᱟᱹᱥᱤ ᱵᱟᱪᱟᱣ ᱯᱨᱚᱠᱨᱤᱛᱤ ᱵᱟᱪᱟᱣᱟᱜ ᱠᱩᱨᱩᱢᱩᱴᱩ ᱛᱮ ᱟᱴᱴᱤ ᱜᱨᱟᱢ ᱥᱚᱵᱷᱟ ᱨᱮᱱ ᱛᱮᱦᱮᱧ ᱯᱷᱩᱴᱵᱚᱞ ᱠᱷᱮᱞᱳᱰ ᱵᱟᱹᱵᱩ ᱛᱟᱠᱚ ᱚᱝᱥᱚ ᱠᱚ ᱦᱟᱛᱟᱣ ᱟᱠᱟᱫᱟ, ᱫᱟᱣ ᱠᱚ ᱦᱟᱛᱟᱣ ᱟᱠᱟᱫᱟ᱾ ᱥᱟᱶᱛᱮ ᱱᱚᱣᱟ ᱟᱡᱳᱫᱤᱭᱟᱹ ᱵᱩᱨᱩ ᱴᱚᱴᱷᱟ ᱨᱮᱱ ᱛᱤᱨᱞᱟᱹ ᱦᱚᱯᱚᱱ ᱦᱚᱸ ᱱᱚᱣᱟ ᱨᱮᱠᱚ ᱥᱮᱞᱮᱫ ᱟᱠᱟᱱᱟ, ᱵᱟᱨᱭᱟ ᱴᱤᱢ ᱢᱮᱱᱟᱜ ᱠᱚᱣᱟ᱾ ᱟᱨ ᱱᱚᱣᱟ ᱨᱮᱱᱟᱜ ᱡᱚᱥ ᱫᱚ ᱦᱩᱭᱩᱜ ᱠᱟᱱᱟ, ᱟᱵᱚ ᱵᱚ ᱵᱟᱲᱟᱭᱟ ᱱᱩᱭ ᱯᱚᱥᱪᱤᱢ ᱵᱚᱝᱜᱚ ᱥᱚᱨᱠᱟᱨ ᱯᱮᱭᱟ ᱯᱨᱚᱡᱮᱠᱴ ᱡᱟᱦᱟᱸᱭ ᱯᱨᱚᱥᱛᱟᱵ ᱟᱠᱟᱫᱟ, ᱚᱱᱟ ᱟᱱᱫᱳᱲᱟᱱ, ᱚᱱᱟ ᱵᱤᱨ ᱵᱩᱨᱩ ᱨᱩᱠᱷᱤᱭᱟᱹ ᱨᱮᱱᱟᱜ ᱜᱮ ᱢᱤᱫ ᱡᱚᱥ ᱠᱟᱱᱟ᱾ ᱟᱨ ᱚᱱᱟ ᱜᱮ ᱨᱮᱱᱟᱜ ᱱᱚᱣᱟ ᱯᱳᱭᱞᱳ ᱠᱟᱹᱢᱤ ᱦᱚᱨᱟ ᱥᱟᱵ ᱮᱱᱟ᱾ ᱟᱵᱚ ᱵᱚ ᱵᱟᱲᱟᱭᱟ ᱢᱟᱲᱟᱝ ᱥᱮᱨᱢᱟ ᱠᱳᱵᱷᱤᱰ-19 ᱛᱮ ᱱᱚᱣᱟ ᱡᱟᱱᱟᱢ ᱢᱟᱦᱟ ᱢᱚᱧᱪᱚᱣᱟᱜ ᱵᱟᱞᱮ ᱢᱟᱱᱟᱣ ᱵᱟᱛᱟᱣ ᱫᱟᱲᱮᱭᱟᱫᱟ᱾ ᱢᱮᱱᱠᱷᱟᱱ ᱱᱤᱭᱟᱹ ᱥᱮᱨᱢᱟ ᱫᱚ ᱱᱚᱣᱟ ᱦᱩᱰᱤᱧ ᱢᱟᱪᱷᱟᱛᱮ ᱟᱞᱮ ᱱᱚᱣᱟ ᱫᱤᱥᱚᱢ ᱦᱚᱲ ᱴᱷᱮᱱ ᱞᱮ ᱯᱷᱩᱴᱮᱞ ᱮᱫᱟ ᱡᱮ ᱱᱚᱣᱟ ᱵᱤᱨ ᱵᱩᱨᱩ ᱦᱟᱹᱨᱭᱟᱹᱲ ᱵᱚ ᱫᱚᱦᱚᱭᱟ, ᱵᱤᱨ ᱵᱩᱨᱩ ᱵᱚ ᱨᱩᱠᱷᱤᱭᱟ, ᱚᱱᱟ ᱵᱟᱠᱷᱨᱟ ᱛᱮ ᱱᱚᱣᱟ ᱢᱚᱧᱪᱚ ᱱᱚᱣᱟᱭ ᱥᱟᱹᱛ ᱥᱟᱯᱲᱟᱣ ᱟᱠᱟᱫᱟ᱾ ᱟᱨ ᱱᱚᱣᱟ ᱢᱚᱧᱪᱚ ᱨᱮ ᱟᱹᱰᱤ ᱜᱮ ᱨᱮᱥᱯᱚᱱᱥᱤᱵᱚᱞ ᱠᱚ ᱮᱢᱟᱭ ᱠᱟᱱᱟ᱾ ᱟᱴᱴᱤ ᱜᱨᱟᱢ ᱥᱚᱵᱷᱟ ᱱᱚᱰᱮ ᱱᱚᱣᱟ ᱯᱷᱩᱴᱵᱚᱞ ᱨᱮ ᱠᱚᱲᱟ ᱠᱚᱠᱚ ᱥᱮᱞᱮᱫ ᱟᱠᱟᱱᱟ ᱟᱨ ᱠᱩᱲᱤ ᱠᱚ ᱠᱷᱟᱱ ᱫᱚ ᱱᱟᱦᱟᱜ ᱵᱟᱨᱭᱟ᱾ ᱢᱟ ᱮᱱᱠᱷᱟᱱ ᱡᱚᱦᱟᱨ᱾ ᱟᱭᱢᱟ ᱥᱟᱨᱦᱟᱣ᱾ ᱟᱫᱚ ᱱᱚᱜᱼᱚᱭ ᱵᱚᱱ ᱵᱟᱲᱟᱭ ᱟᱠᱟᱫ ᱜᱮᱭᱟ, ᱟᱸᱡᱚᱢ ᱟᱠᱟᱫ ᱜᱮᱭᱟ ᱵᱚᱱ, ᱜᱚᱴᱟ ᱫᱤᱥᱚᱢ ᱡᱮ ᱟᱸᱫᱳᱲ ᱟᱠᱟᱫᱟᱭ ᱱᱚᱣᱟ ᱯᱨᱚᱠᱨᱤᱛᱤ ᱵᱟᱧᱪᱟᱣ, ᱟᱹᱫᱤᱵᱟᱹᱥᱤ ᱵᱟᱧᱪᱟᱣ ᱢᱚᱧᱪ᱾ ᱟᱨ ᱛᱮᱦᱮᱧ ᱦᱚᱸ ᱚᱱᱠᱟᱱᱟᱜ ᱜᱮ ᱱᱚᱰᱮ ᱵᱷᱤᱱᱟᱹ ᱠᱟᱨᱛᱮ ᱱᱚᱝᱠᱟᱱᱟᱜ ᱯᱚᱫᱚᱠᱷᱮᱯ ᱫᱚ ᱱᱚᱜᱼᱚᱭ ᱯᱳᱭᱞᱳ ᱧᱮᱞᱚᱜ ᱠᱟᱱᱟ, ᱡᱩᱣᱟᱹᱱ ᱠᱚ ᱱᱚᱣᱟ ᱟᱸᱫᱳᱲ ᱨᱮ ᱥᱮᱞᱮᱫ ᱠᱚ ᱵᱟᱠᱷᱨᱟ ᱛᱮ ᱱᱚᱰᱮ ᱯᱷᱩᱴᱵᱚᱞ ᱠᱷᱮᱞᱳᱰ ᱛᱟᱞᱟᱛᱮ ᱱᱩᱠᱩ ᱱᱚᱣᱟ ᱵᱤᱨ ᱵᱩᱨᱩ ᱵᱟᱧᱪᱟᱣ ᱞᱟᱹᱲᱦᱟᱹᱭ ᱨᱮ ᱥᱮᱞᱮᱫᱚᱜ ᱞᱟᱹᱜᱤᱫ᱾ ᱟᱨ ᱱᱚᱣᱟ ᱱᱚᱝᱠᱟᱱᱟᱜ ᱟᱸᱫᱳᱲ ᱟᱨᱦᱚᱸ ᱱᱚᱣᱟ ᱫᱤᱥᱚᱢ ᱦᱚᱲ ᱴᱷᱮᱱ, ᱢᱟᱱᱮ ᱪᱮᱫ ᱢᱮᱥᱮᱡᱽ ᱮᱢ ᱨᱮᱱᱟᱜ ᱢᱮᱱᱟᱜᱼᱟ? ᱦᱮᱸ, ᱱᱚᱣᱟ ᱟᱹᱰᱤ ᱡᱚᱛᱷᱟᱛ ᱠᱟᱛᱷᱟ ᱠᱟᱱᱟ᱾ ᱱᱚᱣᱟ ᱫᱚ ᱛᱮᱞᱟ ᱫᱚ ᱵᱟᱝ, ᱱᱚᱣᱟ ᱫᱚ ᱢᱤᱫᱴᱤᱡ ᱢᱮᱥᱮᱡᱽ ᱥᱮ ᱵᱟᱨᱛᱟ ᱮᱢ ᱦᱩᱭᱩᱜ ᱠᱟᱱᱟ ᱟᱡᱚᱫᱤᱭᱟᱹ ᱵᱩᱨᱩ ᱪᱮᱛᱟᱱ ᱠᱷᱚᱱ᱾ ᱥᱟᱱᱟᱢ ᱢᱟᱹᱱᱢᱤ ᱜᱮ, ᱢᱟᱱᱮ ᱥᱟᱱᱟᱢ ᱥᱟᱱᱛᱟᱲ ᱜᱮ, ᱥᱟᱱᱟᱢ ᱟᱹᱫᱤᱵᱟᱹᱥᱤ ᱜᱮ, ᱡᱟᱦᱟᱸ ᱫᱚ ᱵᱤᱨ ᱵᱩᱨᱩ ᱥᱩᱨ ᱥᱩᱯᱩᱨ ᱨᱮ ᱜᱤᱨᱟᱵᱟᱹᱥᱤ ᱢᱮᱱᱟᱜ ᱛᱟᱵᱚᱱᱟ, ᱡᱚᱛᱚ ᱟᱹᱫᱤᱵᱟᱹᱥᱤ, ᱡᱚᱛᱚ ᱥᱟᱱᱛᱟᱲ ᱦᱚᱯᱚᱱ ᱜᱮ ᱟᱵᱚ ᱟᱹᱛᱩ ᱟᱹᱛᱩ ᱜᱨᱟᱢ ᱥᱚᱵᱷᱟ ᱵᱚᱱ ᱛᱮᱭᱟᱨ ᱢᱟ, ᱜᱨᱟᱢ ᱥᱚᱵᱷᱟ ᱵᱚᱱ ᱵᱮᱨᱮᱫ ᱢᱟ, ᱟᱨ ᱚᱱᱟ ᱜᱨᱟᱢ ᱥᱚᱵᱷᱟ ᱢᱟᱫᱽᱫᱷᱚᱢ ᱛᱮᱜᱮ ᱟᱵᱚᱣᱟᱜ ᱵᱩᱱᱤᱭᱟᱫᱤ ᱦᱚᱠ ᱟᱹᱭᱫᱟᱹᱨ ᱵᱚᱱ ᱦᱟᱛᱟᱣ ᱫᱟᱲᱮᱭᱟᱜᱼᱟ ᱢᱮᱱᱛᱮ ᱟᱞᱮ ᱞᱮ ᱟᱥᱮᱜᱼᱟ᱾ ᱮᱱᱠᱷᱟᱱ ᱢᱟ ᱥᱟᱱᱟᱢ ᱴᱚᱴᱷᱟ ᱨᱮᱱ ᱥᱟᱱᱛᱟᱲ ᱠᱚ ᱱᱚᱝᱠᱟ ᱜᱮ ᱵᱤᱨ ᱵᱩᱨᱩ ᱥᱩᱨ ᱥᱩᱯᱩᱨ ᱨᱮ ᱡᱟᱦᱟᱸ ᱛᱤᱱᱟᱹᱜ ᱵᱚ ᱜᱤᱨᱟᱹᱵᱟᱹᱥᱤ ᱟᱠᱟᱱᱟ, ᱡᱚᱛᱚ ᱥᱟᱱᱛᱟᱲ ᱠᱚᱜᱮ ᱟᱵᱚ ᱜᱨᱟᱢ ᱥᱚᱵᱷᱟ ᱵᱚᱱ ᱜᱚᱴᱷᱚᱱ ᱢᱟ᱾ ᱱᱚᱣᱟ ᱟᱞᱮᱭᱟᱜ ᱟᱸᱥ ᱮᱵᱚᱝ ᱱᱚᱣᱟ ᱟᱞᱮᱭᱟᱜ ᱱᱮᱦᱚᱨ ᱛᱟᱦᱮᱱ ᱠᱟᱱᱟ, ᱱᱚᱣᱟ ᱟᱞᱮᱭᱟᱜ ᱚᱱᱩᱨᱳᱫᱷ᱾ ᱦᱮᱸ, ᱟᱪᱪᱷᱟ ᱜᱚᱢᱠᱮ, ᱩᱯᱨᱩᱢ? ᱦᱮᱸ, ᱡᱚᱦᱟᱨ᱾ ᱟᱹᱞᱤᱧᱟᱜ ᱩᱯᱨᱩᱢ ᱫᱚ ᱟᱹᱫᱤᱵᱟᱹᱥᱤ ᱵᱟᱧᱪᱟᱣ ᱯᱨᱚᱠᱨᱤᱛᱤ ᱵᱟᱧᱪᱟᱣ ᱨᱮ ᱢᱤᱫᱴᱤᱡ ᱥᱚᱠᱨᱤᱭᱚ ᱥᱚᱫᱚᱥᱥᱚ ᱠᱟᱱᱟᱞᱤᱧ, ᱟᱨ ᱚᱱᱟ ᱞᱮᱠᱟ ᱛᱮᱜᱮ ᱱᱤᱛ ᱞᱤᱧ ᱠᱟᱹᱢᱤ ᱠᱟᱱᱟ᱾ ᱟᱪᱪᱷᱟ, ᱱᱚᱰᱮᱱᱟᱜ ᱟᱨ ᱧᱩᱛᱩᱢ? ᱟᱹᱞᱤᱧᱟᱜ ᱧᱩᱛᱩᱢ ᱦᱩᱭᱩᱜ ᱠᱟᱱᱟ ᱫᱷᱤᱨᱮᱱ ᱪᱚᱬᱮ, ᱟᱹᱛᱩ ᱵᱟᱲᱣᱟᱡᱟᱨᱟ᱾ ᱟᱪᱪᱷᱟ, ᱱᱩᱠᱩ ᱠᱚ ᱡᱟᱦᱟᱸᱭ ᱠᱚ ᱠᱷᱮᱞᱳᱰᱚᱜ ᱠᱟᱱ, ᱱᱩᱠᱩ ᱫᱚ ᱪᱮᱫ ᱞᱮᱠᱟ ᱵᱷᱟᱵᱽᱛᱮ ᱱᱚᱣᱟ ᱥᱟᱨᱦᱟᱣ ᱮᱢ ᱪᱟᱞ ᱦᱩᱭᱩᱜ ᱠᱟᱱᱟ? ᱦᱮᱸ, ᱱᱚᱣᱟ ᱦᱚᱸ ᱟᱹᱰᱤ ᱡᱚᱛᱷᱟᱛ ᱠᱟᱛᱷᱟ ᱠᱟᱱᱟ᱾ ᱱᱚᱣᱟ ᱫᱚ ᱦᱟᱸᱜ ᱱᱤᱭᱟᱹ ᱥᱮᱨᱢᱟ ᱯᱳᱭᱞᱳ ᱥᱟᱵ ᱮᱱᱟ, ᱱᱚᱣᱟ ᱵᱤᱨ ᱵᱩᱨᱩ ᱨᱩᱠᱷᱤᱭᱟᱹ ᱵᱟᱠᱷᱨᱟ ᱛᱮ᱾ ᱚᱱᱟ ᱵᱟᱠᱷᱨᱟ ᱛᱮ ᱡᱟᱦᱟᱸᱭ ᱠᱚᱠᱚ ᱱᱚᱣᱟ ᱨᱮᱠᱚ ᱥᱮᱞᱮᱫ ᱟᱠᱟᱱᱟ, ᱡᱟᱦᱟᱸᱭ ᱜᱨᱟᱢ ᱥᱚᱵᱷᱟ ᱠᱚ, ᱩᱱᱠᱩ ᱫᱚ ᱡᱚᱛᱚ ᱦᱚᱲ ᱜᱮ ᱢᱤᱫᱴᱟᱝ ᱠᱟᱛᱮᱫ ᱠᱷᱮᱞᱳᱰ ᱨᱮᱱᱟᱜ ᱵᱚᱞ ᱠᱚ ᱧᱟᱢᱟ, ᱢᱤᱫᱴᱤᱡ ᱡᱚᱛᱚ ᱴᱤᱢ ᱜᱮ᱾ ᱟᱨ ᱡᱟᱦᱟᱸᱭ ᱩᱭᱱᱟᱨ, ᱨᱟᱱᱟᱨᱥ, ᱩᱱᱠᱩ ᱫᱚ ᱴᱨᱚᱯᱷᱤ, ᱟᱨ ᱥᱟᱶᱛᱮ ᱡᱟᱦᱟᱸᱭ 3 ᱟᱨ 4 ᱨᱮ ᱡᱟᱦᱟᱸ ᱠᱤᱱ ᱦᱟᱢᱮᱴ ᱮᱫᱟ, ᱩᱱᱠᱤᱱ ᱦᱚᱸ ᱴᱨᱚᱯᱷᱤ ᱟᱨ ᱴᱨᱚᱯᱷᱤ ᱮᱢ ᱠᱟᱛᱮᱫ ᱞᱮ ᱥᱟᱨᱦᱟᱣ ᱠᱤᱱᱟ᱾ ᱱᱚᱣᱟ ᱠᱚᱜᱮ ᱱᱤᱭᱟᱹ ᱥᱮᱨᱢᱟ ᱨᱮᱱᱟᱜ ᱥᱟᱹᱛ ᱥᱟᱯᱲᱟᱣ ᱢᱮᱱᱟᱜᱼᱟ᱾ ᱟᱪᱪᱷᱟ, ᱱᱚᱰᱮ ᱟᱨᱦᱚᱸ ᱫᱟᱨᱮ ᱨᱚᱦᱚᱭ ᱞᱮᱠᱟᱱᱟᱜ ᱠᱳᱱᱳ ᱠᱚᱨᱢᱚᱥᱩᱪᱤ ᱢᱮᱱᱟᱜ ᱛᱟᱯᱮᱭᱟ? ᱦᱮᱸ, ᱪᱮᱫᱟᱜ ᱥᱮ ᱟᱵᱚ ᱵᱚ ᱵᱟᱲᱟᱭᱟ ᱱᱚᱣᱟ ᱟᱹᱫᱤᱵᱟᱹᱥᱤ ᱵᱟᱧᱪᱟᱣ ᱯᱨᱚᱠᱨᱤᱛᱤ ᱵᱟᱧᱪᱟᱣ ᱡᱟᱦᱟᱸ ᱟᱸᱫᱳᱲᱮ ᱛᱮᱭᱟᱨ ᱟᱠᱟᱫᱼᱟ, ᱵᱩᱨᱩ ᱪᱮᱛᱟᱱ ᱨᱮᱫᱚ ᱵᱟᱝ, ᱥᱟᱨᱟ ᱯᱚᱥᱪᱤᱢ ᱵᱟᱝᱞᱟ ᱨᱮᱜᱮ ᱱᱚᱣᱟ ᱟᱨᱚ ᱡᱟᱹᱥᱛᱤ ᱡᱟᱹᱥᱛᱤ ᱠᱟᱭᱛᱮ ᱯᱨᱚᱪᱟᱨᱚᱜ ᱢᱟ, ᱡᱟᱹᱥᱛᱤ ᱡᱟᱹᱥᱛᱤ ᱠᱟᱭᱛᱮ ᱥᱟᱯᱳᱨᱴᱚᱜ ᱢᱟ, ᱡᱟᱹᱥᱛᱤ ᱡᱟᱹᱥᱛᱤ ᱠᱟᱭᱛᱮ ᱤᱭᱚᱝ ᱡᱮᱱᱟᱨᱮᱥᱚᱱ ᱠᱚ, ᱟᱭᱳ, ᱛᱤᱨᱞᱟᱹ ᱡᱚᱛᱚ ᱦᱚᱲ ᱱᱚᱣᱟ ᱨᱮᱵᱚᱱ ᱡᱳᱜᱚᱜ ᱢᱟ, ᱱᱚᱣᱟ ᱨᱮᱵᱚᱱ ᱥᱮᱞᱮᱫᱚᱜ ᱢᱟ᱾ ᱟᱨ ᱱᱚᱣᱟ ᱠᱟᱹᱢᱤ ᱦᱚᱨᱟ ᱡᱟᱛᱮ ᱞᱟᱛᱟᱲ ᱛᱟᱦᱮᱱ ᱢᱟ, ᱚᱱᱟ ᱦᱤᱥᱟᱹᱵ ᱛᱮ ᱟᱞᱮ ᱱᱚᱣᱟ ᱵᱩᱨᱩ ᱴᱚᱴᱷᱟ ᱨᱮ ᱱᱤᱭᱟᱹ ᱫᱷᱟᱣ ᱯᱨᱚᱠᱨᱤᱛᱤ ᱵᱟᱧᱪᱟᱣ, ᱟᱹᱫᱤᱵᱟᱹᱥᱤ ᱵᱟᱧᱪᱟᱣ ᱱᱚᱣᱟ ᱠᱷᱮᱞᱟ ᱥᱟᱶ ᱥᱟᱶᱛᱮ, ᱱᱚᱣᱟ ᱠᱷᱮᱞᱳᱰ ᱥᱟᱶ ᱥᱟᱶᱛᱮ ᱟᱞᱮ ᱱᱚᱣᱟ ᱫᱟᱨᱮ ᱨᱚᱦᱚᱭ ᱦᱚᱸ ᱢᱤᱫ ᱵᱟᱨ ᱠᱟᱹᱢᱤ ᱦᱚᱨᱟ ᱞᱮ ᱥᱟᱵ ᱟᱠᱟᱫᱟ, ᱡᱟᱦᱟᱸ ᱫᱚ ᱱᱚᱣᱟ ᱟᱞᱮᱭᱟᱜ ᱡᱚᱥ ᱜᱮ ᱦᱩᱭᱩᱜ ᱠᱟᱱᱟ ᱵᱩᱨᱩ ᱨᱚᱠᱠᱷᱟ ᱥᱮ ᱵᱤᱨ ᱵᱩᱨᱩ ᱨᱚᱠᱠᱷᱟ᱾ ᱚᱱᱟ ᱦᱤᱥᱟᱹᱵ ᱛᱮ ᱟᱞᱮ ᱱᱚᱣᱟ ᱫᱟᱨᱮ ᱠᱚᱦᱚᱸ ᱢᱤᱫ ᱵᱟᱨ ᱨᱚᱦᱚᱭ ᱟᱨ ᱱᱩᱠᱩ ᱦᱚᱸ ᱯᱨᱟᱭᱤᱡᱽ, ᱥᱤᱨᱯᱟᱹ ᱵᱟᱠᱷᱨᱟ ᱛᱮ ᱟᱞᱮ ᱞᱮ ᱪᱟᱞ ᱟᱠᱚᱣᱟ᱾ ᱟᱭᱢᱟ ᱥᱟᱨᱦᱟᱣ ᱫᱷᱤᱨᱮᱱ ᱜᱚᱢᱠᱮ᱾ ᱠᱮᱢᱨᱟ ᱨᱮ ᱥᱩᱥᱤᱞ ᱢᱩᱨᱢᱩ ᱥᱟᱶᱛᱮ ᱜᱩᱞᱟᱱ ᱢᱩᱨᱢᱩ᱾ ᱡᱚᱦᱟᱨ ᱜᱮ᱾ ᱱᱤᱛ ᱟᱵᱚ ᱟᱡᱚᱫᱤᱭᱟᱹ ᱵᱩᱨᱩ ᱪᱚᱴ ᱨᱟᱸᱜᱟ ᱯᱷᱩᱴᱵᱚᱞ ᱢᱚᱭᱫᱟᱱ ᱨᱮ ᱢᱮᱱᱟᱜ ᱵᱚᱱᱟ᱾ ᱱᱚᱰᱮ ᱵᱚᱱ ᱧᱮᱞᱮᱫ ᱠᱚᱣᱟ ᱟᱭᱢᱟ ᱜᱟᱱ ᱟᱵᱚᱨᱮᱱ ᱛᱤᱨᱞᱟᱹ ᱢᱟᱹᱭ ᱛᱟᱠᱚ ᱱᱚᱰᱮ ᱱᱚᱣᱟ ᱯᱷᱩᱴᱵᱚᱞ ᱠᱷᱮᱞᱟ ᱨᱮᱠᱚ ᱡᱚᱭᱮᱱ ᱞᱮᱫ ᱛᱟᱵᱚᱱᱟ᱾ ᱟᱫᱚ ᱛᱮᱦᱮᱧ ᱫᱚ ᱱᱚᱣᱟ ᱯᱨᱚᱠᱨᱤᱛᱤ ᱵᱟᱧᱪᱟᱣ ᱟᱹᱫᱤᱵᱟᱹᱥᱤ ᱵᱟᱧᱪᱟᱣ ᱢᱚᱧᱪ ᱨᱮᱱᱟᱜ ᱯᱨᱚᱛᱤᱥᱴᱷᱟ ᱫᱤᱵᱚᱥ ᱩᱯᱚᱞᱚᱠᱠᱷᱮ ᱟᱫᱚ ᱱᱩᱠᱩ ᱱᱚᱣᱟ ᱠᱷᱮᱞᱳᱰ ᱨᱮ ᱪᱮᱫ ᱞᱮᱠᱟ ᱠᱚ ᱵᱩᱡᱷᱟᱹᱣ ᱠᱮᱫᱟ, ᱱᱚᱣᱟ ᱟᱡᱚᱫᱤᱭᱟᱹ ᱵᱩᱨᱩ ᱵᱟᱧᱪᱟᱣ ᱵᱟᱠᱷᱨᱟ ᱛᱤᱱᱟᱹᱜ ᱜᱟᱱ ᱠᱚ ᱥᱮᱞᱮᱫᱚᱜᱼᱟ, ᱱᱚᱣᱟ ᱠᱚ ᱵᱟᱠᱷᱨᱟ ᱵᱚᱱ ᱠᱩᱞᱤ ᱠᱚᱣᱟ᱾ ᱱᱚᱰᱮ ᱵᱚᱱ ᱧᱮᱞ ᱠᱚᱣᱟ᱾ ᱟᱪᱪᱷᱟ ᱢᱟᱹᱭ, ᱟᱢᱟᱜ ᱪᱮᱫ ᱧᱩᱛᱩᱢ? ᱤᱧᱟᱹᱜ ᱧᱩᱛᱩᱢ ᱫᱚ ᱥᱩᱥᱢᱤᱛᱟ ᱥᱚᱨᱮᱱ᱾ ᱟᱪᱪᱷᱟ, ᱱᱚᱰᱮ ᱛᱮᱦᱮᱧ ᱫᱚ ᱪᱮᱫ ᱵᱟᱠᱷᱨᱟ ᱛᱮ ᱱᱚᱣᱟ ᱠᱷᱮᱞ ᱛᱟᱦᱮᱸ ᱠᱟᱱᱟ? ᱯᱨᱚᱠᱨᱤᱛᱤ ᱵᱟᱧᱪᱟᱣ, ᱟᱹᱫᱤᱵᱟᱹᱥᱤ ᱵᱟᱧᱪᱟᱣ ᱛᱚᱨᱚᱯ ᱠᱷᱚᱱ᱾ ᱟᱪᱪᱷᱟ, ᱱᱚᱰᱮ ᱚᱠᱟ ᱚᱠᱟ ᱴᱤᱢ ᱯᱮ ᱥᱮᱞᱮᱫ ᱞᱮᱱᱟ? ᱨᱟᱸᱜᱟ ᱟᱨ ᱵᱟᱲᱮᱞᱚᱦᱚᱨ᱾ ᱟᱨ ᱚᱠᱚᱭ ᱯᱮ ᱡᱤᱛᱟᱹᱣ ᱮᱱᱟ? ᱵᱟᱲᱮᱞᱚᱦᱚᱨ᱾ ᱛᱤᱱᱟᱹᱜ ᱜᱳᱞ ᱛᱮ? ᱜᱳᱞ ᱛᱮᱫᱚ ᱵᱟᱝ, ᱯᱮᱱᱟᱞᱴᱤ ᱛᱮᱞᱮ ᱡᱤᱛᱟᱹᱣ ᱮᱱᱟ᱾ ᱯᱮᱱᱟᱞᱴᱤ ᱛᱮ᱾ ᱟᱪᱪᱷᱟ, ᱱᱚᱣᱟ ᱠᱷᱮᱞ ᱨᱮ ᱪᱮᱫ ᱞᱮᱠᱟ ᱯᱮ ᱵᱩᱡᱷᱟᱹᱣ ᱠᱮᱫᱟ? ᱠᱷᱮᱞ ᱨᱮᱫᱚ ᱟᱹᱰᱤ ᱵᱷᱟᱹᱜᱤ ᱜᱮᱞᱮ ᱵᱩᱡᱽ ᱠᱮᱫᱟ, ᱢᱚᱡᱽ ᱜᱮᱞᱮ ᱵᱩᱡᱽ ᱠᱮᱫᱟ᱾ ᱚᱠᱟ ᱨᱮᱯᱮ ᱯᱟᱲᱦᱟᱜᱼᱟ? ᱟᱞᱮ ᱫᱚ, ᱤᱧ ᱫᱚ ᱠᱚᱢᱚᱞᱯᱩᱨ ᱨᱤᱧ ᱯᱟᱲᱦᱟᱜ ᱠᱟᱱᱟ, ᱟᱨ ᱱᱩᱭ ᱫᱚ ᱠᱚᱞᱮᱡᱽ ᱨᱮ᱾ ᱤᱧ ᱫᱚ 12 ᱨᱮ᱾ ᱟᱪᱪᱷᱟ, ᱱᱚᱰᱮ ᱱᱚᱣᱟ ᱢᱚᱧᱪᱚ, ᱯᱨᱚᱠᱨᱤᱛᱤ ᱵᱟᱧᱪᱟᱣ ᱟᱹᱫᱤᱵᱟᱹᱥᱤ ᱵᱟᱧᱪᱟᱣ ᱢᱚᱧᱪ ᱠᱷᱚᱡᱽ ᱠᱟᱱᱟ, ᱡᱮ ᱱᱚᱣᱟ ᱦᱟᱹᱨᱭᱟᱹᱲ ᱟᱡᱳᱫᱤᱭᱟᱹ ᱵᱤᱨ ᱵᱩᱨᱩ ᱵᱚᱱ ᱵᱟᱧᱪᱟᱣᱟ, ᱱᱚᱣᱟ ᱤᱫᱤ ᱠᱟᱛᱮᱫ ᱟᱯᱮ ᱪᱮᱫ ᱯᱮ ᱢᱚᱱᱮᱭᱮᱫᱟ? ᱱᱚᱣᱟ ᱞᱟᱹᱲᱦᱟᱹᱭ ᱨᱮᱯᱮ ᱜᱚᱲᱚᱜᱼᱟ ᱥᱮ ᱵᱟᱝ? ᱦᱮᱸ, ᱜᱚᱲᱚᱜ ᱟᱞᱮ᱾ ᱱᱚᱣᱟ ᱟᱵᱚᱣᱟᱜ ᱦᱟᱹᱨᱭᱟᱹᱲ ᱟᱡᱳᱫᱤᱭᱟᱹ ᱵᱩᱨᱩ ᱵᱟᱧᱪᱟᱣ ᱨᱮ ᱜᱚᱲᱚᱜ ᱟᱯᱮ? ᱟᱢᱟᱜ ᱪᱮᱫ ᱧᱩᱛᱩᱢ? ᱤᱧᱟᱹᱜ ᱧᱩᱛᱩᱢ ᱫᱚ ᱥᱤᱵᱟᱱᱤ ᱦᱟᱸᱥᱫᱟ᱾ ᱵᱚᱞᱮᱢ ᱠᱷᱮᱞ ᱠᱮᱫᱟ? ᱦᱮᱸ, ᱵᱟᱝ, ᱵᱟᱝ ᱜᱮ᱾ ᱟᱪᱪᱷᱟ, ᱟᱨ ᱪᱮᱫ ᱞᱮᱠᱟᱢ ᱵᱩᱡᱽ ᱠᱮᱫᱟ? ᱟᱹᱰᱤ ᱵᱷᱟᱹᱜᱤ᱾ ᱟᱪᱪᱷᱟ, ᱱᱚᱣᱟ ᱟᱵᱚ ᱦᱟᱹᱨᱭᱟᱹᱲ ᱟᱡᱳᱫᱤᱭᱟᱹ ᱵᱩᱨᱩ ᱵᱟᱧᱪᱟᱣ ᱵᱟᱠᱷᱨᱟ ᱪᱮᱫ ᱞᱮᱠᱟ ᱜᱚᱲᱚ ᱯᱮ ᱮᱢᱟ ᱛᱚ? ᱦᱮᱸ, ᱮᱢᱟᱞᱮ ᱱᱚᱣᱟ ᱟᱵᱚ ᱟᱡᱳᱫᱤᱭᱟᱹ ᱵᱩᱨᱩ ᱵᱟᱧᱪᱟᱣ ᱞᱟᱹᱜᱤᱫ᱾ ᱟᱪᱪᱷᱟ, ᱟᱪᱪᱷᱟ᱾ ᱪᱮᱫ ᱨᱮᱢ ᱯᱟᱲᱦᱟᱜᱼᱟ? 7 ᱨᱮ᱾ 7 ᱨᱮ, ᱚᱠᱟ ᱥᱠᱩᱞ? ᱱᱚᱰᱮ ᱨᱟᱸᱜᱟ ᱥᱠᱩᱞ ᱨᱮ᱾ ᱟᱪᱪᱷᱟ, ᱴᱷᱤᱠ ᱜᱮᱭᱟ᱾ ᱟᱢᱟᱜ ᱢᱟᱹᱭ? ᱤᱧᱟᱹᱜ ᱧᱩᱛᱩᱢ ᱫᱚ ᱦᱩᱭᱩᱜ ᱠᱟᱱᱟ ᱥᱚᱠᱩᱱᱛᱚᱞᱟ ᱢᱩᱨᱢᱩ᱾ ᱵᱚᱞᱮᱢ ᱠᱷᱮᱞ ᱠᱮᱫᱟ? ᱵᱟᱝ᱾ ᱟᱪᱪᱷᱟ᱾ ᱟᱨ ᱪᱮᱫ ᱞᱮᱠᱟ ᱯᱮ ᱵᱩᱡᱽ ᱠᱮᱫᱟ ᱱᱚᱣᱟ ᱠᱷᱮᱞᱳᱰ ᱨᱮ? ᱟᱹᱰᱤ ᱱᱟᱯᱟᱭ᱾ ᱟᱪᱪᱷᱟ, ᱪᱮᱫ ᱤᱫᱤ ᱠᱟᱛᱮ ᱱᱚᱣᱟ ᱠᱷᱮᱞ ᱛᱟᱦᱮᱸ ᱠᱟᱱᱟ? ᱱᱚᱣᱟ ᱫᱚ ᱟᱹᱫᱤᱵᱟᱹᱥᱤ ᱯᱨᱚᱠᱨᱤᱛᱤ ᱵᱟᱧᱪᱟᱣ, ᱯᱨᱚᱠᱨᱤᱛᱤ ᱵᱟᱧᱪᱟᱣ, ᱟᱹᱫᱤᱵᱟᱹᱥᱤ ᱵᱟᱧᱪᱟᱣ᱾ ᱟᱪᱪᱷᱟ, ᱱᱚᱣᱟ ᱱᱩᱭ ᱯᱨᱚᱠᱨᱤᱛᱤ ᱵᱟᱧᱪᱟᱣ, ᱟᱹᱫᱤᱵᱟᱹᱥᱤ ᱵᱟᱧᱪᱟᱣ ᱢᱚᱧᱪ ᱠᱷᱚᱡᱽ ᱠᱟᱱᱟ ᱱᱚᱣᱟ ᱟᱡᱳᱫᱤᱭᱟᱹ ᱵᱩᱨᱩ ᱵᱟᱧᱪᱟᱣ ᱨᱮ ᱜᱚᱲᱚ ᱮᱢ᱾ ᱛᱚ ᱱᱚᱣᱟ ᱨᱮ ᱪᱮᱫ ᱞᱮᱠᱟ ᱜᱚᱲᱚ ᱮᱢᱚᱜ ᱟᱯᱮ ᱛᱚ? ᱦᱮᱸ, ᱮᱢᱚᱜ ᱟᱞᱮ᱾ ᱴᱷᱤᱠ ᱜᱮᱭᱟ, ᱟᱭᱢᱟ ᱥᱟᱨᱦᱟᱣ᱾ ᱟᱸᱡᱚᱢ ᱠᱮᱫᱟ ᱵᱚᱱ ᱱᱚᱣᱟ ᱠᱚ, ᱦᱟᱨᱟ ᱡᱩᱣᱟᱹᱱ ᱠᱚ ᱥᱟᱱᱟᱢ ᱜᱮᱠᱚ ᱥᱮᱞᱮᱫ ᱞᱮᱱ, ᱥᱟᱱᱟᱢ ᱜᱮ ᱱᱚᱣᱟ ᱜᱚᱲᱚ ᱨᱮᱠᱚ ᱥᱮᱞᱮᱫᱚᱜᱼᱟ ᱢᱮᱱᱛᱮ ᱠᱚ ᱢᱮᱱ ᱠᱮᱫᱟ᱾ ᱡᱚᱦᱟᱨ ᱜᱮ᱾ ᱠᱟᱛᱷᱟ ᱨᱮᱜᱮ ᱢᱮᱱᱟᱜᱼᱟ, ᱫᱮᱥ ᱜᱩᱱᱮ ᱵᱷᱮᱥ᱾ ᱱᱚᱣᱟ ᱠᱟᱛᱷᱟ ᱟᱹᱛᱷᱟᱹᱲᱤᱡ ᱫᱚ ᱵᱟᱝ ᱞᱟᱹᱭ ᱟᱠᱟᱫᱟ, ᱥᱟᱹᱨᱤ ᱠᱟᱛᱷᱟ ᱠᱟᱱ ᱜᱮᱭᱟ᱾ ᱢᱤᱢᱤᱫ ᱴᱚᱴᱷᱟ ᱢᱤᱢᱤᱫ ᱞᱮᱠᱟ ᱥᱟᱶᱛᱟ ᱟᱹᱨᱤ ᱧᱮᱞᱚᱜᱚᱜᱼᱟ, ᱢᱮᱱᱠᱷᱟᱱ ᱵᱚᱸᱜᱟ ᱵᱩᱨᱩ ᱯᱩᱡᱟᱹ ᱨᱮᱱᱟᱜ ᱨᱟᱹᱭ ᱨᱤᱛ ᱫᱚ ᱢᱤᱫ ᱜᱮ ᱛᱟᱦᱮᱸ ᱠᱟᱱᱟ᱾ ᱚᱱᱟ ᱨᱮᱦᱚᱸ ᱱᱤᱛ ᱠᱟᱛᱮ ᱧᱮᱞᱚᱜᱚᱜ ᱠᱟᱱᱟ ᱛᱷᱚᱲᱟ ᱵᱚᱱᱚᱫᱚᱞ ᱥᱮ ᱟᱹᱨᱩ ᱯᱷᱮᱨᱟᱣ ᱨᱮᱱᱟᱜ ᱪᱤᱛᱟᱹᱨ᱾ ᱚᱠᱟ ᱨᱮᱫᱚ ᱟᱹᱫᱤᱢ ᱠᱷᱮᱨᱣᱟᱞ ᱢᱟᱱᱟᱣ ᱵᱟᱛᱟᱣ ᱟᱹᱜᱩ ᱟᱠᱟᱫ ᱞᱮᱠᱟᱛᱮ ᱵᱚᱸᱜᱟ ᱵᱩᱨᱩ ᱠᱟᱹᱢᱤ ᱦᱚᱨᱟ ᱦᱩᱭᱩᱜ ᱠᱟᱱᱟ, ᱟᱨ ᱚᱠᱟ ᱨᱮᱫᱚ ᱥᱮᱸᱜᱮᱞ ᱯᱚᱨᱤᱵᱟᱨ ᱞᱮᱠᱟᱛᱮ ᱵᱷᱤᱱᱟᱹ ᱢᱟᱪᱷᱟ, ᱟᱨ ᱚᱠᱟ ᱨᱮᱫᱚ ᱥᱮᱸᱜᱮᱞ ᱯᱚᱨᱤᱵᱟᱨ ᱨᱮᱱ ᱨᱟᱹᱥᱤᱭᱟᱹ ᱵᱟᱝ ᱠᱟᱱ ᱨᱮᱦᱚᱸ ᱠᱚ ᱱᱩᱭᱰᱟᱹ ᱠᱟᱭᱨᱟ ᱛᱮᱠᱚ ᱵᱚᱸᱜᱟ ᱵᱩᱨᱩ ᱠᱟᱹᱢᱤ ᱦᱚᱨᱟ ᱠᱚ ᱯᱩᱨᱟᱹᱣᱮᱫ ᱠᱟᱱᱟ᱾ ᱴᱷᱤᱠ ᱱᱚᱣᱟ ᱡᱟᱭᱜᱟ ᱨᱮᱜᱮ ᱢᱚᱛ ᱵᱟᱝ ᱢᱤᱞᱟᱹᱣ ᱠᱟᱱ ᱠᱷᱟᱹᱛᱤᱨ ᱥᱚᱢᱟᱡᱽ ᱨᱮ ᱮᱴᱠᱮᱴᱚᱬᱮ ᱥᱤᱨᱡᱟᱹᱣ ᱠᱟᱱ ᱨᱮᱱᱟᱜ ᱪᱤᱛᱟᱹᱨ ᱧᱮᱞᱚᱜᱚᱜ ᱠᱟᱱᱟ᱾ ᱵᱚᱸᱜᱟ ᱵᱩᱨᱩ ᱠᱟᱹᱢᱤ ᱦᱚᱨᱟ ᱵᱷᱮᱜᱚᱨ ᱧᱮᱞᱚᱜᱚᱜ ᱠᱟᱱ ᱤᱫᱤ ᱠᱟᱛᱮᱫ ᱨᱚᱜᱷᱩᱱᱟᱛᱷ ᱦᱮᱢᱵᱨᱚᱢ ᱪᱮᱫ ᱠᱚᱭ ᱞᱟᱹᱭ ᱟᱠᱟᱫᱟ, ᱚᱱᱟ ᱜᱮᱵᱚᱱ ᱟᱸᱡᱚᱢ ᱞᱮᱜᱮ᱾ ᱢᱟᱥᱮ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧ ᱫᱚ ᱨᱚᱜᱷᱩᱱᱟᱛᱷ ᱦᱮᱢᱵᱨᱚᱢ, ᱴᱚᱞᱟ ᱫᱚ ᱦᱩᱭᱩᱜ ᱠᱟᱱᱟ ᱜᱚᱝᱜᱟᱫᱷᱚᱨᱯᱩᱨ ᱟᱹᱛᱩ, ᱵᱚᱥᱛᱟ ᱵᱞᱚᱠ᱾ ᱟᱫᱚ ᱜᱚᱢᱠᱮ, ᱛᱮᱦᱮᱧ ᱱᱩᱠᱩ ᱵᱟᱝᱯᱮ ᱛᱩᱯᱩ ᱦᱚᱪᱚ ᱟᱠᱚ ᱠᱟᱱᱟ ᱛᱚ ᱪᱮᱫᱟᱜ? ᱱᱚᱣᱟ ᱠᱷᱟᱹᱛᱤᱨ ᱵᱟᱝᱞᱮ ᱛᱩᱯᱩ ᱦᱚᱪᱚ ᱟᱠᱚ ᱠᱟᱱᱟ, ᱡᱮᱦᱮᱛᱩ ᱱᱩᱠᱩ ᱦᱚᱲ ᱟᱵᱚ ᱡᱟᱹᱛᱤ ᱥᱟᱶᱛᱟ ᱠᱷᱚᱱᱟᱜ ᱵᱷᱮᱜᱟᱨ ᱞᱮᱠᱟ ᱠᱚ ᱯᱚᱨᱤᱪᱟᱞᱚᱱᱚᱜ ᱠᱟᱱᱟ ᱵᱟ ᱵᱷᱮᱜᱟᱨ ᱞᱮᱠᱟ ᱠᱚ ᱛᱟᱦᱮᱱ ᱠᱟᱱᱟ᱾ ᱵᱚᱸᱜᱟ ᱵᱩᱨᱩᱜ ᱠᱚᱨᱮ ᱟᱵᱚᱱᱟᱜ ᱞᱟᱭᱼᱞᱟᱠᱪᱟᱨ ᱠᱚ ᱡᱟᱦᱟᱸ ᱛᱤᱱᱟᱹᱜ ᱢᱮᱱᱟᱜᱼᱟ ᱟᱹᱫᱤᱵᱟᱹᱥᱤ ᱠᱚᱣᱟᱜ ᱥᱮ ᱥᱟᱱᱛᱟᱲ ᱠᱚᱣᱟᱜ, ᱚᱱᱟ ᱠᱷᱚᱱᱟᱜ ᱵᱷᱮᱜᱟᱨ ᱞᱮᱠᱟ ᱢᱮᱱᱟᱜ ᱠᱚᱣᱟ᱾ ᱚᱱᱟ ᱠᱷᱟᱹᱛᱤᱨ ᱛᱮ ᱡᱮᱦᱮᱛᱩ ᱟᱵᱚᱣᱟᱜ ᱚᱱᱟ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱᱟᱜ ᱟᱞᱮ ᱠᱷᱚᱵᱚᱨ ᱞᱮ ᱧᱟᱢ ᱠᱮᱫ ᱛᱮ, ᱟᱫᱚ ᱱᱟᱦᱟᱜ ᱱᱩᱠᱩ ᱛᱮᱦᱮᱧ ᱵᱟᱞᱮ ᱛᱩᱯᱩ ᱦᱚᱪᱚ ᱟᱠᱚ ᱠᱟᱱᱟ, ᱡᱟᱸᱜᱮ ᱫᱟᱨᱟᱢᱮᱫ ᱠᱚᱣᱟᱞᱮ᱾ ᱟᱹᱰᱤ ᱟᱭᱢᱟ ᱥᱟᱨᱦᱟᱣ ᱜᱚᱢᱠᱮ᱾ ᱟᱯᱮᱭᱟᱜ ᱪᱮᱫ ᱚᱱᱠᱟᱱᱟᱜ ᱟᱹᱭᱤᱱ ᱢᱮᱱᱟᱜ ᱛᱟᱯᱮᱭᱟ ᱥᱮ ᱱᱤᱛᱤ ᱱᱤᱭᱚᱢ ᱢᱮᱱᱟᱜ ᱛᱟᱯᱮᱭᱟ ᱟᱯᱮᱭᱟᱜ ᱱᱚᱣᱟ ᱜᱷᱟᱴ ᱨᱮᱫᱚ? ᱦᱳᱭ, ᱚᱱᱠᱟᱱᱟᱜ ᱱᱤᱛᱤ ᱱᱤᱭᱚᱢ ᱢᱮᱱᱟᱜᱼᱟ, ᱟᱹᱭᱤᱱ ᱢᱮᱱᱟᱜᱼᱟ, ᱡᱟᱠᱤ ᱚᱠᱚᱭ ᱵᱮᱵᱟᱹᱲᱤᱡ ᱮ ᱠᱟᱹᱢᱤᱭᱟ ᱥᱟᱶᱛᱟ ᱛᱟᱞᱟᱨᱮ ᱛᱟᱦᱮᱸ ᱠᱟᱛᱮᱫ, ᱟᱫᱚ ᱩᱱᱤ ᱫᱚ ᱱᱟᱦᱟᱜ ᱵᱟᱵᱚᱱ ᱢᱮᱥᱟᱭᱮ ᱠᱟᱱᱟ᱾ ᱟᱫᱚ ᱜᱚᱢᱠᱮ, ᱞᱟᱹᱭ ᱵᱤᱱ, ᱱᱚᱣᱟ ᱜᱷᱟᱴ ᱛᱤᱱᱟᱹᱜ ᱯᱤᱲᱦᱤ ᱜᱟᱱ ᱦᱩᱭᱱᱟ ᱜᱚᱢᱠᱮ, ᱱᱚᱣᱟ ᱯᱮ ᱜᱷᱟᱴ? ᱱᱚᱣᱟ ᱫᱚ ᱟᱹᱰᱤ ᱯᱤᱲᱦᱤ ᱦᱩᱭᱱᱟ᱾ ᱛᱤᱱᱟᱹᱜ ᱯᱤᱲᱦᱤ ᱮᱱᱛᱮ ᱨᱮᱦᱚᱸ? ᱟᱞᱮ ᱠᱚᱣᱟᱜ ᱡᱟᱱᱟᱢ ᱦᱚᱸ ᱵᱟᱝ ᱦᱩᱭ ᱞᱮᱱᱟ, ᱵᱟᱵᱟ ᱠᱚᱣᱟᱜ ᱯᱤᱲᱦᱤ ᱠᱷᱚᱱᱟᱜ ᱦᱩᱭ ᱟᱹᱜᱩ ᱟᱠᱟᱱᱟ᱾ ᱚᱱᱟ ᱨᱟᱡᱽ, ᱛᱤᱱ ᱡᱚᱠᱷᱟᱜ ᱨᱟᱡᱽ ᱚᱢᱚᱞ ᱨᱮ ᱱᱚᱰᱮ ᱨᱟᱡᱟᱭ ᱛᱟᱦᱮᱸ ᱠᱟᱱᱟ, ᱨᱟᱡᱽ ᱚᱢᱚᱞ ᱨᱮ, ᱩᱱ ᱡᱚᱠᱷᱟᱜ ᱠᱷᱚᱱᱟᱜ ᱱᱚᱣᱟ ᱨᱟᱡᱽᱜᱷᱟᱴ ᱫᱚ ᱧᱩᱛᱩᱢ ᱟᱠᱟᱱᱟ᱾ ᱟᱨ ᱩᱱ ᱡᱚᱠᱷᱟᱜ ᱠᱷᱚᱱ ᱜᱮ ᱱᱚᱣᱟ ᱜᱷᱟᱴ ᱫᱚ ᱦᱩᱭ ᱟᱠᱟᱱᱟ᱾ ᱟᱹᱰᱤ ᱟᱭᱢᱟ ᱥᱟᱨᱦᱟᱣ᱾ ᱩᱲᱤᱥᱥᱟ ᱯᱚᱱᱚᱛ ᱵᱟᱞᱮᱥᱚᱨ ᱦᱚᱱᱚᱛ ᱵᱟᱥᱛᱟ ᱵᱚᱱᱚᱛ ᱨᱮ ᱢᱮᱱᱟᱜ ᱨᱟᱡᱽᱜᱷᱟᱴ ᱛᱩᱯᱩᱱᱟᱹᱭ ᱜᱷᱟᱴ ᱨᱮ ᱛᱩᱯᱩᱱ ᱞᱟᱹᱜᱤᱫ ᱠᱚ ᱪᱟᱞᱟᱣ ᱞᱮᱱᱟ, ᱢᱮᱱᱠᱷᱟᱱ ᱵᱟᱝ ᱠᱚ ᱛᱩᱯᱩ ᱦᱚᱪᱚ ᱟᱠᱟᱫ ᱠᱚᱣᱟ᱾ ᱚᱡᱮ ᱫᱚ ᱵᱷᱮᱜᱟᱨ ᱞᱮᱠᱟᱛᱮ ᱡᱟᱦᱮᱨ ᱜᱟᱲ ᱨᱮ ᱵᱚᱸᱜᱟ ᱵᱩᱨᱩ ᱠᱷᱟᱹᱛᱤᱨ᱾ ᱥᱟᱶᱛᱟ ᱟᱹᱨᱤ ᱠᱷᱚᱱ ᱵᱷᱮᱜᱟᱨ ᱞᱮᱠᱟᱛᱮ ᱡᱟᱦᱮᱨ ᱜᱟᱲ ᱨᱮ ᱵᱚᱸᱜᱟ ᱵᱩᱨᱩᱜ ᱠᱟᱱ ᱠᱷᱟᱱ ᱥᱟᱱᱛᱟᱞ ᱠᱚᱣᱟᱜ ᱛᱩᱯᱩᱱᱟᱹᱭ ᱜᱷᱟᱴ ᱨᱮᱫᱚ ᱪᱮᱫᱟᱜ? ᱟᱵᱚ ᱥᱟᱱᱛᱟᱞ ᱠᱚᱣᱟᱜ ᱵᱚᱸᱜᱟ ᱵᱩᱨᱩ ᱠᱟᱹᱢᱤ ᱦᱚᱨᱟ ᱫᱚ ᱢᱤᱫ ᱜᱮᱭᱟ, ᱢᱮᱱᱠᱷᱟᱱ ᱱᱩᱠᱩ ᱮᱴᱟᱜ ᱜᱟᱛᱟᱠ ᱢᱮᱱᱫᱚ ᱦᱤᱱᱫᱩ ᱫᱷᱚᱨᱚᱢ ᱨᱮᱱᱟᱜ ᱨᱟᱹᱭ ᱨᱤᱛ ᱞᱮᱠᱟ ᱛᱮᱠᱚ ᱵᱚᱸᱜᱟ ᱵᱩᱨᱩᱭᱮᱫ ᱠᱟᱱ ᱠᱷᱟᱹᱛᱤᱨ ᱜᱮ ᱴᱮᱠᱟᱣ ᱫᱟᱨᱟᱢ ᱫᱚ᱾ ᱫᱮᱞᱟ ᱵᱚᱱ ᱟᱸᱡᱚᱢ ᱞᱮᱜᱮ ᱚᱸᱰᱮᱱᱟᱜ ᱵᱚᱸᱜᱟ ᱵᱩᱨᱩ ᱪᱮᱫ ᱞᱮᱠᱟ ᱦᱩᱭᱩᱜ ᱠᱟᱱᱟ᱾ ᱟᱹᱵᱤᱱᱟᱜ ᱧᱩᱛᱩᱢ ᱞᱟᱹᱭ ᱵᱤᱱ᱾ ᱜᱳᱯᱤᱱᱟᱛᱷ ᱢᱩᱨᱢᱩ᱾ ᱚᱸᱰᱮᱱ ᱠᱤᱱ? ᱚᱸᱰᱮᱱ ᱠᱤᱱ ᱫᱚ ᱱᱤᱛᱚᱜ ᱫᱚ ᱱᱟᱦᱟᱜ ᱱᱚᱜᱼᱚ ᱱᱚᱣᱟ ᱢᱤᱫ ᱡᱮᱠᱷᱟ ᱞᱤᱧ ᱵᱚᱸᱜᱟ ᱟᱠᱟᱫ ᱱᱟᱭᱠᱮ᱾ ᱟᱯᱮ ᱱᱟᱭᱠᱮ ᱦᱤᱥᱟᱹᱵ ᱛᱮ ᱚᱸᱰᱮ ᱪᱮᱫ ᱞᱮᱠᱟ ᱯᱮ ᱵᱚᱸᱜᱟᱭᱟ, ᱠᱟᱹᱴᱤᱡ ᱵᱤᱱ ᱞᱟᱹᱭᱟ? ᱟᱹᱞᱤᱧ ᱫᱚ ᱱᱟᱭᱠᱮ ᱦᱤᱥᱟᱹᱵ ᱛᱮᱞᱤᱧ ᱵᱚᱸᱜᱟᱭᱟ᱾ ᱚᱸᱰᱮ ᱥᱤᱢ ᱞᱤᱧ ᱵᱚᱸᱜᱟᱭᱮᱫ ᱠᱚᱣᱟ, ᱠᱷᱚᱸᱰᱮᱜᱼᱟ ᱞᱤᱧ, ᱟᱫᱽᱣᱟ ᱪᱟᱣᱞᱮ ᱞᱤᱧ ᱪᱩᱨᱩᱡᱮᱜᱼᱟ, ᱛᱟᱨᱯᱚᱨᱮ ᱥᱤᱢ ᱞᱤᱧ ᱟᱹᱛᱤᱧᱮᱫ ᱠᱚᱣᱟ, ᱟᱹᱛᱤᱧ ᱠᱟᱛᱮ ᱞᱤᱧ ᱱᱚᱝᱠᱟ ᱫᱟᱜ ᱞᱤᱧ ᱪᱷᱟᱰᱟᱣᱮᱫ ᱠᱚᱛᱮ ᱞᱤᱧ ᱱᱟᱛᱮ ᱞᱤᱧ ᱛᱟᱭᱚᱢ ᱥᱮᱫ ᱞᱤᱧ ᱤᱭᱟᱹ ᱜᱚᱫ ᱠᱟᱠᱚ ᱠᱟᱱᱟ᱾ ᱟᱫᱚ ᱱᱟᱛᱮ ᱨᱮ ᱠᱚᱲᱟ ᱠᱚ ᱢᱮᱱᱟᱜ ᱠᱚᱣᱟ, ᱩᱱᱠᱩ ᱠᱚ ᱥᱟᱵ ᱠᱚᱣᱟ᱾ ᱥᱟᱵ ᱠᱟᱛᱮ ᱠᱚ? ᱟᱫᱚ ᱠᱚ ᱦᱟᱱᱛᱮ ᱠᱚ ᱤᱫᱤ ᱠᱚᱣᱟ ᱱᱟᱦᱟᱜ, ᱵᱚᱸᱜᱟ ᱪᱟᱵᱟ ᱠᱟᱛᱮ᱾ ᱫᱟᱞ ᱜᱚᱡ ᱠᱚᱣᱟ ᱠᱚ? ᱫᱟᱞ ᱜᱚᱡ ᱠᱚᱣᱟ ᱠᱚ᱾ ᱛᱚ ᱫᱟᱞ ᱜᱚᱡ ᱠᱟᱛᱮ ᱩᱱᱠᱩ ᱢᱟᱭᱟᱢ ᱫᱚ ᱚᱸᱰᱮ ᱯᱮ ᱪᱚᱰᱚᱨᱮᱜᱼᱟ ᱥᱮ ᱵᱟᱝ? ᱚᱸᱰᱮ ᱫᱚ ᱵᱟᱝᱟ, ᱢᱟᱭᱟᱢ ᱫᱚ ᱵᱟᱞᱮ ᱪᱚᱰᱚᱨᱟ᱾ ᱪᱮᱫ ᱠᱚᱯᱮ ᱵᱚᱸᱜᱟᱭᱟ? ᱟᱫᱚ ᱥᱤᱢ ᱩᱱᱠᱩ ᱜᱮ, ᱩᱱᱠᱩ ᱡᱟᱦᱮᱨ ᱟᱭᱳ ᱠᱚ ᱢᱚᱬᱮ ᱠᱚ ᱛᱩᱨᱩᱭ ᱟᱨ ᱢᱟᱨᱟᱝ ᱵᱩᱨᱩ ᱱᱟᱦᱟᱜ᱾ ᱦᱳᱭ, ᱟᱫᱚ ᱚᱸᱰᱮ ᱠᱟᱭᱨᱟ ᱛᱟᱵᱮᱱ ᱠᱚ ᱪᱮᱫ ᱞᱮᱠᱟ? ᱠᱟᱭᱨᱟ ᱛᱟᱵᱮᱱ ᱫᱚ ᱩᱱᱠᱩ ᱜᱮᱞᱮ ᱮᱢᱟ ᱠᱚ ᱠᱟᱱᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱩᱱᱠᱩ᱾ ᱦᱳᱭ, ᱟᱫᱚ ᱜᱚᱢᱠᱮ, ᱛᱚ ᱱᱚᱣᱟ ᱯᱮ ᱮᱢᱟ ᱠᱚ ᱠᱟᱱᱟ, ᱛᱚ ᱛᱮᱦᱮᱧ ᱱᱚᱣᱟ ᱜᱷᱟᱴ ᱨᱮ ᱪᱮᱫᱟᱜ ᱵᱟᱠᱚ ᱛᱩᱯᱩ ᱦᱚᱪᱚ ᱠᱟᱱᱟ? ᱟᱫᱚ ᱱᱚᱰᱮ ᱫᱚ ᱱᱟᱦᱟᱜ ᱚᱱᱟ ᱩᱠᱷᱲᱟᱹ ᱢᱤᱴᱷᱟᱹᱭ ᱱᱟᱦᱟᱜ ᱞᱮ ᱵᱚᱸᱜᱟᱭᱮᱫ ᱛᱮ ᱚᱱᱟ ᱜᱮ ᱱᱟᱦᱟᱜ ᱠᱚ ᱵᱤᱨᱩᱫ ᱟᱠᱟᱫ ᱛᱟᱞᱮᱭᱟ᱾ ᱚᱱᱟ ᱠᱷᱟᱹᱛᱤᱨ ᱛᱟᱦᱚᱞᱮ ᱛᱮᱦᱮᱧ ᱫᱚᱯᱮ ᱨᱩᱣᱟᱹᱲ ᱠᱟᱱᱟ ᱛᱟᱦᱚᱞᱮ? ᱟᱫᱚ ᱛᱮᱦᱮᱧ ᱫᱚ ᱦᱟᱸᱜ ᱞᱮ ᱨᱩᱣᱟᱹᱲ ᱠᱟᱱᱟ᱾ ᱛᱤᱥ ᱱᱟᱦᱟᱜ ᱟᱨᱚ ᱯᱮ ᱦᱤᱡᱩᱜᱼᱟ? ᱟᱫᱚ ᱛᱤᱥ ᱥᱚᱢᱟᱫᱷᱟᱱᱚᱜᱼᱟ? ᱨᱚᱯᱚᱲ ᱜᱚᱴᱟ ᱠᱟᱛᱮ, ᱟᱞᱮ ᱟᱹᱛᱩ ᱨᱤᱱ ᱨᱚᱯᱚᱲ ᱜᱚᱴᱟ ᱠᱟᱛᱮ, ᱡᱚᱛᱚ ᱦᱚᱲ ᱟᱞᱮ ᱢᱤᱫᱴᱮᱱ ᱞᱮ ᱫᱩᱯᱲᱩᱵ ᱠᱟᱛᱮ, ᱟᱫᱚ ᱱᱩᱠᱤᱱ ᱜᱷᱟᱴ ᱯᱟᱨᱜᱟᱱᱟ ᱴᱷᱮᱱ ᱞᱮ ᱦᱮᱡ ᱛᱮ ᱦᱩᱭ ᱟᱞᱮᱭᱟ᱾ ᱟᱨ ᱮᱸᱰᱮ ᱱᱚᱣᱟ ᱰᱤᱥᱤᱥᱚᱱ ᱫᱚ ᱱᱟᱦᱟᱜ ᱞᱮ ᱜᱟᱯᱟᱞ ᱢᱟᱨᱟᱣᱟ᱾ ᱮᱸᱰᱮ ᱯᱚᱨᱮ ᱱᱚᱣᱟ ᱜᱷᱟᱴ ᱨᱮ ᱛᱩᱯᱩᱱᱟ᱾ ᱛᱩᱯᱩᱱᱟ, ᱦᱳᱭ᱾ ᱟᱹᱰᱤ ᱟᱭᱢᱟ ᱥᱟᱨᱦᱟᱣ ᱜᱚᱢᱠᱮ᱾ ᱢᱟᱥᱮ ᱜᱚᱢᱠᱮ, ᱟᱹᱵᱤᱱᱟᱜ ᱩᱯᱨᱩᱢ ᱠᱟᱹᱴᱤᱡ ᱞᱟᱹᱭ ᱵᱤᱱ᱾ ᱟᱹᱞᱤᱧᱟᱜ ᱫᱚ ᱵᱟᱦᱟᱫᱩᱨ ᱦᱮᱢᱵᱨᱚᱢ᱾ ᱚᱱᱟ ᱴᱚᱞᱟ ᱨᱤᱱ? ᱴᱚᱞᱟ ᱨᱤᱱ ᱠᱚᱰᱟᱯᱟᱲᱟ ᱜᱚᱰᱮᱛ ᱠᱟᱱᱟᱞᱤᱧ᱾ ᱜᱚᱰᱮᱛ ᱠᱟᱱᱟ ᱵᱤᱱ᱾ ᱛᱚ ᱜᱚᱰᱮᱛ ᱞᱮᱠᱟᱛᱮ ᱜᱚᱢᱠᱮ, ᱪᱮᱫ ᱟᱯᱮ ᱡᱟᱦᱮᱨ ᱜᱟᱲ ᱨᱮ ᱪᱮᱫ ᱠᱚᱯᱮ ᱵᱚᱸᱜᱟ ᱵᱩᱨᱩᱭᱟ? ᱟᱞᱮ ᱞᱮ ᱵᱚᱸᱜᱟ ᱵᱩᱨᱩᱭᱟ ᱥᱤᱢ, ᱢᱮᱨᱚᱢ, ᱵᱚᱫᱟ ᱫᱚᱞᱮ ᱥᱟᱢᱱᱟᱭᱮᱫ ᱠᱚᱣᱟ᱾ ᱩᱠᱷᱲᱟᱹ ᱢᱤᱴᱷᱟᱹᱭ, ᱠᱟᱭᱨᱟ ᱵᱤᱞᱤ ᱟᱨ ᱱᱚᱰᱤᱭᱟᱹ ᱞᱮ ᱥᱟᱢᱱᱟᱭᱮᱫᱼᱟ᱾ ᱵᱚᱸᱜᱟᱭᱮᱫᱼᱟ ᱯᱮ ᱚᱱᱟ ᱫᱚ? ᱵᱚᱸᱜᱟᱭᱮᱫᱼᱟ ᱞᱮ᱾ ᱟᱨ ᱥᱤᱢ ᱱᱚᱰᱮ ᱧᱮᱞᱚᱜ ᱠᱟᱱᱟ, ᱥᱤᱢ ᱢᱮᱨᱚᱢ ᱠᱚᱫᱚ ᱚᱸᱰᱮ ᱵᱚᱸᱜᱟ ᱟᱹᱛᱤᱧ ᱠᱟᱛᱮ ᱵᱟᱦᱨᱮ ᱥᱮᱱ ᱨᱮᱯᱮ ᱫᱟᱞ ᱜᱚᱡᱮᱫ ᱠᱚᱣᱟ, ᱪᱮᱫ ᱞᱮᱠᱟ? ᱚᱱᱟ ᱠᱟᱹᱴᱤᱡ ᱞᱟᱹᱭ ᱧᱚᱜ ᱵᱤᱱ ᱥᱮ᱾ ᱚᱱᱟ ᱞᱮ ᱫᱟᱞ ᱜᱚᱡᱮᱫ ᱠᱚᱣᱟ ᱚᱸᱰᱮ, ᱡᱮᱦᱮᱛᱩ ᱟᱞᱮ ᱞᱮ ᱥᱟᱢᱱᱟᱭᱮᱫ ᱠᱚᱣᱟ᱾ ᱵᱟᱦᱨᱮ ᱨᱮ ᱟᱹᱜᱩ ᱠᱟᱛᱮ ᱩᱱᱠᱩ ᱫᱚ ᱟᱲᱟᱜ ᱢᱟ ᱵᱟᱠᱚ ᱜᱟᱱᱚᱜᱼᱟ᱾ ᱟᱫᱚ ᱚᱱᱠᱟᱛᱮ ᱩᱱᱠᱩ ᱤᱭᱟᱹ ᱠᱟᱛᱮ ᱞᱮ ᱚᱱᱟ ᱨᱮᱱᱟᱜ ᱠᱟᱹᱴᱤᱡ ᱠᱟᱛᱷᱟ ᱠᱟᱹᱴᱤᱡ ᱞᱟᱹᱭ ᱧᱚᱜ ᱵᱤᱱ, ᱪᱮᱫ ᱞᱮᱠᱟ ᱯᱮ ᱵᱚᱸᱜᱟ ᱵᱩᱨᱩᱭ ᱠᱚᱫᱚ, ᱪᱮᱫ ᱞᱮᱠᱟ ᱯᱮ ᱫᱟᱞ ᱜᱚᱡᱮᱫ ᱠᱚᱣᱟ, ᱞᱟᱹᱭ ᱧᱚᱜ ᱵᱤᱱ᱾ ᱚᱱᱟ ᱫᱚ ᱟᱫᱚᱞᱮ ᱥᱟᱢᱱᱟᱭᱮᱫ ᱠᱚᱣᱟ, ᱟᱹᱛᱤᱧᱮᱫ ᱠᱚᱣᱟᱞᱮ᱾ ᱟᱹᱛᱤᱧ ᱠᱟᱛᱮ ᱫᱟᱜ ᱡᱮ ᱢᱟᱱᱮ ᱱᱟᱦᱟᱜ ᱟᱹᱪᱩᱨ ᱠᱟᱛᱮ ᱞᱮ ᱟᱲᱟᱜᱮᱫ ᱠᱚᱣᱟ᱾ ᱟᱲᱟᱜ ᱠᱟᱛᱮ ᱟᱫᱚ ᱦᱟᱱᱛᱮ ᱨᱮ ᱱᱟᱦᱟᱜ ᱵᱟᱦᱨᱮ ᱦᱚᱲ ᱠᱚ ᱜᱚᱡᱮᱫ ᱠᱚᱣᱟ᱾ ᱜᱚᱡ ᱠᱟᱛᱮ ᱟᱫᱚ ᱢᱟᱭᱟᱢ ᱫᱚᱯᱮ ᱪᱚᱰᱚᱨᱮᱜᱼᱟ ᱥᱮ ᱵᱟᱝ ᱡᱟᱦᱮᱨ ᱵᱷᱤᱛᱤᱨ ᱨᱮ? ᱵᱟᱞᱮ ᱪᱚᱰᱚᱨᱟ᱾ ᱵᱟᱯᱮ ᱪᱚᱰᱚᱨᱟ? ᱦᱳᱭ᱾ ᱦᱟᱺᱰᱤ ᱠᱚᱫᱚ ᱵᱚᱸᱜᱟᱭ ᱜᱮᱭᱟ ᱥᱮ ᱵᱟᱝ? ᱦᱟᱺᱰᱤ ᱞᱮ ᱵᱚᱸᱜᱟᱭ ᱜᱮᱭᱟ᱾ ᱜᱚᱢᱠᱮ, ᱟᱫᱚ ᱟᱯᱮ ᱫᱚ ᱯᱟᱞᱮ ᱥᱟᱞᱠᱷᱟᱱ ᱵᱷᱚᱠᱛᱚ ᱦᱚᱲ ᱠᱟᱱᱟ ᱯᱮ? ᱵᱟᱝᱟ, ᱟᱫᱚ ᱟᱵᱚ ᱥᱮᱸᱜᱮᱞ ᱚᱵᱷᱤᱡᱟᱱ? ᱵᱟᱝᱟ᱾ ᱵᱟᱝ ᱠᱟᱱᱟ ᱯᱮ? ᱦᱮᱸ᱾ ᱥᱮᱸᱜᱮᱞ ᱚᱵᱷᱤᱡᱟᱱ ᱞᱮᱠᱟ ᱠᱟᱹᱢᱤ ᱧᱮᱞᱚᱜ ᱠᱟᱱ ᱛᱟᱯᱮᱭᱟ᱾ ᱟᱫᱚ ᱠᱟᱹᱢᱤ ᱫᱚ ᱱᱟᱦᱟᱜ ᱟᱫᱚ ᱱᱚᱝᱠᱟ ᱜᱮ ᱠᱚ ᱱᱚᱣᱟ ᱵᱩᱫᱷᱤ ᱫᱤᱥᱟᱹ ᱚᱠᱚᱭ ᱮᱢᱟᱜ ᱯᱮᱭᱟ ᱜᱚᱢᱠᱮ? ᱱᱚᱜᱼᱚᱭ ᱡᱮ ᱯᱮ ᱵᱚᱸᱜᱟᱭᱟᱯᱮ, ᱱᱚᱣᱟ ᱫᱚ ᱠᱟᱭᱨᱟ ᱛᱟᱵᱮᱱ ᱵᱚᱸᱜᱟᱭᱟ, ᱵᱩᱫᱷᱤ ᱫᱤᱥᱟᱹ ᱚᱠᱚᱭ ᱮᱢᱟᱜ ᱯᱮᱭᱟ? ᱵᱩᱫᱷᱤ ᱫᱤᱥᱟᱹ ᱫᱚ ᱱᱟᱦᱟᱜ, ᱦᱮᱸ? ᱦᱚᱸ, ᱥᱚᱨᱠᱟᱨ ᱱᱟᱦᱟᱜ ᱚᱠᱚᱭ ᱴᱨᱟᱥᱴᱤ᱾ ᱴᱨᱟᱥᱴ, ᱚᱠᱚᱭ ᱴᱨᱟᱥᱴ ᱱᱟᱦᱟᱜ? ᱟᱫᱚ ᱥᱚᱨᱠᱟᱨ ᱜᱮᱵᱚᱱ ᱱᱤᱛ ᱢᱟᱵᱚᱱ ᱫᱚᱥᱮ, ᱟᱫᱚ᱾ ᱢᱟᱥᱮ ᱜᱚᱢᱠᱮ, ᱟᱹᱵᱤᱱᱟᱜ ᱧᱩᱛᱩᱢ ᱞᱟᱹᱭ ᱵᱤᱱ᱾ ᱟᱹᱞᱤᱧᱟᱜ ᱧᱩᱛᱩᱢ ᱫᱚ ᱨᱟᱢᱚ ᱢᱩᱨᱢᱩ᱾ ᱚᱠᱟ ᱠᱷᱚᱱ ᱴᱚᱞᱟ? ᱠᱚᱲᱟᱯᱟᱲᱟ᱾ ᱛᱮᱦᱮᱧ ᱚᱠᱚᱭᱟᱜ ᱡᱟᱝ ᱵᱟᱦᱟ ᱵᱤᱱ ᱜᱚᱜ ᱟᱠᱟᱫ? ᱱᱚᱣᱟ ᱫᱚ ᱵᱟᱵᱟ ᱢᱟᱱᱥᱤᱝ ᱢᱩᱨᱢᱩ, ᱢᱟᱱᱮ ᱤᱧ ᱵᱟᱵᱟ ᱠᱟᱱᱟᱭ ᱩᱱᱤ ᱫᱚ, ᱤᱧ ᱵᱟᱵᱟ ᱤᱧ ᱟᱹᱜᱩ ᱟᱠᱟᱫ᱾ ᱛᱤᱥᱚᱜ ᱮ ᱵᱚᱸᱜᱟ ᱛᱟᱞᱟ ᱞᱮᱱᱟ? ᱵᱚᱸᱜᱟ ᱛᱟᱞᱟ ᱫᱚ ᱫᱤᱱ ᱠᱟᱞᱚᱢ, ᱱᱚᱝᱠᱟ ᱯᱩᱭᱞᱩ ᱨᱟᱛ ᱡᱚᱠᱷᱟ ᱦᱤᱞᱳᱜ ᱦᱟᱸᱜ᱾ ᱟᱫᱚ ᱜᱚᱢᱠᱮ, ᱛᱮᱦᱮᱧ ᱛᱚ ᱟᱹᱰᱤ 2 ᱥᱮᱨᱢᱟ ᱦᱩᱭᱱᱟ ᱛᱚ᱾ ᱦᱳᱭ, 1 ᱥᱮᱨᱢᱟ ᱯᱟᱨᱚᱢ᱾ ᱟᱫᱚ ᱤᱱᱟᱹ ᱯᱚᱨᱮ ᱢᱟ ᱫᱟᱜ ᱫᱤᱱ ᱢᱟ ᱥᱮᱴᱮᱨᱮᱱᱟ, ᱤᱱᱟᱹ ᱯᱚᱨᱮ ᱦᱟᱸᱜ ᱫᱤᱱ ᱠᱟᱞᱚᱢ᱾ ᱟᱫᱚ ᱚᱱᱠᱟ ᱥᱚᱡᱽ ᱵᱟᱞᱮ ᱥᱚᱡᱽ ᱫᱟᱲᱮᱭᱟᱫᱼᱟ᱾ ᱟᱫᱚ ᱟᱨ ᱯᱟᱨᱜᱟᱱᱟ ᱵᱟᱵᱟ ᱛᱟᱹᱠᱤᱱ ᱞᱟᱹᱭᱮᱫᱼᱟ ᱵᱟᱝ ᱠᱚ ᱛᱩᱯᱩ ᱦᱚᱪᱚ ᱟᱯᱮ ᱠᱟᱱᱟ᱾ ᱛᱚ ᱟᱸᱡᱚᱢ ᱠᱮᱫ ᱛᱮ ᱤᱧ ᱦᱮᱡ ᱮᱱᱟᱹᱧ᱾ ᱪᱮᱫᱟᱜ ᱵᱟᱝ ᱠᱚ ᱛᱩᱯᱩ ᱦᱚᱪᱚ ᱟᱠᱟᱱᱟ ᱞᱟᱹᱭ ᱵᱤᱱ? ᱪᱮᱫᱟᱜ ᱵᱟᱝ ᱠᱚ ᱛᱩᱯᱩ ᱦᱚᱪᱚ ᱟᱯᱮ ᱠᱟᱱᱟ ᱱᱚᱣᱟ ᱜᱷᱟᱴ ᱨᱮ? ᱵᱟᱠᱚ ᱛᱩᱯᱩ ᱦᱚᱪᱚ ᱟᱞᱮ ᱠᱟᱱᱟ ᱡᱮ ᱟᱞᱮ ᱟᱹᱛᱩ ᱨᱮ ᱱᱚᱜᱼᱚ ᱱᱚᱝᱠᱟ ᱠᱚ ᱞᱟᱹᱭᱮᱜᱼᱟ, ᱱᱚᱝᱠᱟ ᱱᱚᱝᱠᱟ ᱟᱯᱮ ᱯᱮ, ᱢᱟᱱᱮ ᱱᱚᱝᱠᱟ ᱯᱮ ᱟᱯᱮ ᱯᱮ ᱵᱟᱨ ᱫᱚᱲᱚ ᱠᱟᱱᱟ, ᱵᱚᱸᱜᱟ ᱵᱩᱨᱩ ᱠᱟᱹᱡ ᱯᱮ, ᱦᱳᱭ, ᱟᱹᱨᱩ ᱯᱷᱮᱨᱟᱣ ᱧᱚᱜ ᱠᱟᱜᱼᱟ, ᱚᱱᱟ ᱠᱷᱟᱹᱛᱤᱨ ᱛᱮ ᱠᱚ ᱢᱟᱱᱟᱭᱮᱫ ᱞᱮᱭᱟ, ᱢᱟᱱᱟ᱾ ᱪᱮᱫ ᱞᱮᱠᱟᱱ ᱟᱹᱨᱩ ᱯᱷᱮᱨᱟᱣ ᱫᱚ ᱪᱮᱫ ᱞᱮᱠᱟᱱᱟ? ᱢᱚᱰᱮᱞ ᱧᱚᱜ ᱚᱱᱮ, ᱚᱱᱟ ᱟᱹᱨᱩ ᱯᱷᱮᱨᱟᱣ ᱫᱚ ᱪᱮᱫ, ᱟᱯᱮ ᱫᱚ ᱱᱩᱱᱤᱭᱟᱹ ᱠᱟᱭᱨᱟ ᱵᱤᱞᱤ ᱥᱤᱢ ᱦᱚᱸ ᱚᱱᱟ ᱥᱟᱶ ᱛᱮᱯᱮ ᱢᱮᱥᱟᱭᱟ ᱢᱮᱱᱛᱮ, ᱱᱩᱱᱤᱭᱟᱹ ᱠᱟᱭᱨᱟ ᱵᱤᱞᱤ ᱚᱠᱚᱭ ᱢᱤᱫᱴᱮᱡ ᱚᱱᱟ ᱤᱫᱤ ᱠᱟᱛᱮ᱾ ᱛᱤᱱᱟᱹᱜ ᱯᱮ ᱠᱚ? ᱚᱱᱟ ᱛᱮᱠᱚ ᱢᱟᱱᱮ ᱞᱮ ᱵᱟᱨᱚᱱᱮᱫ ᱞᱮᱭᱟ ᱢᱮᱱᱛᱮ᱾ ᱮᱸᱰᱮᱠᱷᱟᱱ ᱪᱮᱫ ᱪᱤᱠᱟᱹ ᱞᱮᱠᱷᱟᱱ ᱟᱨ ᱪᱮᱫ ᱠᱚ ᱢᱟᱱᱟᱣ ᱵᱟᱛᱟᱣ ᱞᱮᱠᱷᱟᱱ ᱨᱟᱡᱽᱜᱷᱟᱴ ᱛᱩᱯᱩᱱᱟᱹᱭ ᱜᱷᱟᱴ ᱨᱮᱠᱚ ᱛᱩᱯᱩ ᱦᱚᱪᱚ ᱟᱠᱚᱣᱟ? ᱪᱮᱫ ᱞᱮᱠᱟᱛᱮ ᱥᱟᱶᱛᱟ ᱟᱹᱨᱤ ᱵᱟᱧᱪᱟᱣ ᱫᱚᱦᱚ ᱦᱩᱭᱩᱜ ᱛᱟᱵᱚᱱᱟ, ᱡᱚᱛᱚ ᱦᱚᱲ ᱜᱮᱵᱚᱱ ᱵᱟᱲᱟᱭᱟ᱾ ᱮᱱᱛᱮ ᱨᱮᱦᱚᱸ ᱫᱮᱞᱟ ᱵᱚᱱ ᱟᱸᱡᱚᱢ ᱜᱚᱫ ᱞᱮᱜᱮ ᱞᱮᱛᱟᱲ ᱜᱮ ᱥᱩᱥᱟᱹᱨᱤᱭᱟᱹ ᱠᱟᱹᱢᱤ ᱨᱮ ᱪᱷᱩᱴᱟᱹᱣ ᱢᱮᱱᱟᱭ ᱵᱩᱫᱷᱤᱨᱟᱢ ᱢᱟᱹᱡᱷᱤ ᱞᱟᱹᱭ ᱟᱠᱟᱫ ᱠᱟᱛᱷᱟ᱾ ᱩᱲᱤᱥᱥᱟ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱢᱟᱥᱮ ᱜᱚᱢᱠᱮ, ᱟᱹᱵᱤᱱᱟᱜ ᱩᱯᱨᱩᱢ ᱥᱟᱶᱛᱮ ᱱᱚᱰᱮ ᱟᱹᱵᱤᱱᱟᱜ ᱪᱤᱞᱤ ᱢᱮᱱᱟᱜ ᱵᱤᱱᱟ? ᱟᱹᱞᱤᱧ ᱫᱚ ᱵᱩᱫᱷᱤᱨᱟᱢ ᱢᱟᱹᱡᱷᱤ, ᱱᱚᱣᱟ ᱨᱟᱡᱽᱜᱷᱟᱴ ᱛᱩᱯᱩᱱᱟᱹᱭ ᱜᱷᱟᱴ, ᱜᱷᱟᱴ ᱯᱟᱨᱜᱟᱱᱟ᱾ ᱟᱫᱚ ᱜᱚᱢᱠᱮ, ᱟᱯᱮ ᱪᱮᱫ ᱚᱱᱠᱟ ᱛᱮᱦᱮᱧ ᱱᱩᱠᱩ ᱵᱟᱯᱮ ᱛᱩᱯᱩ ᱦᱚᱪᱚ ᱟᱠᱟᱱᱟ? ᱟᱸᱡᱚᱢᱚᱜ ᱠᱟᱱᱟ ᱱᱩᱠᱩ ᱠᱚ ᱞᱟᱹᱭᱮᱫᱼᱟ ᱵᱟᱝᱯᱮ ᱛᱩᱯᱩ ᱦᱚᱪᱚ ᱟᱠᱟᱱᱟ᱾ ᱦᱳᱭ, ᱱᱤᱛᱚᱜ ᱱᱩᱠᱩ ᱠᱚ ᱛᱩᱯᱩᱭᱟ ᱟᱨ ᱟᱞᱮ ᱵᱟᱞᱮ ᱛᱩᱯᱩ ᱦᱚᱪᱚ ᱟᱠᱟᱱᱟ᱾ ᱚᱱᱟ ᱟᱞᱮ ᱟᱠᱚ ᱵᱷᱤᱛᱤᱨ ᱨᱮ ᱢᱤᱫᱴᱟᱝ ᱠᱟᱛᱷᱟ ᱨᱮᱱᱟᱜ ᱨᱮᱯᱮᱪᱮᱡ ᱥᱮ ᱨᱮᱯᱮᱡ ᱪᱟᱹᱞᱩᱜ ᱠᱟᱱᱟ᱾ ᱟᱫᱚ ᱵᱟᱞᱮ ᱛᱩᱯᱩ ᱦᱚᱪᱚ ᱨᱮᱱᱟᱜ ᱠᱟᱨᱚᱱ ᱫᱚ ᱱᱚᱣᱟ ᱠᱟᱱᱟ, ᱩᱱᱠᱩ ᱛᱮᱦᱮᱧ ᱟᱠᱚ ᱟᱹᱛᱩ ᱨᱮ ᱥᱚᱢᱟᱡᱽ ᱨᱮᱱᱟᱜ ᱞᱮᱠᱟᱛᱮ, ᱥᱚᱢᱟᱡᱽ ᱨᱮᱱᱟᱜ ᱠᱟᱹᱢᱤ ᱞᱮᱠᱟᱛᱮ ᱵᱟᱠᱚ ᱛᱟᱦᱮᱱ ᱠᱟᱱᱟ᱾ ᱵᱚᱸᱜᱟ ᱵᱩᱨᱩ ᱠᱚᱣᱟ ᱠᱚ ᱡᱟᱦᱮᱨ ᱠᱚᱨᱮ ᱥᱤᱢ ᱵᱚᱸᱜᱟ ᱥᱟᱶᱛᱮ ᱱᱩᱱᱤᱭᱟᱹ ᱠᱟᱭᱨᱟ ᱦᱚᱸᱠᱚ ᱵᱚᱸᱜᱟᱭᱮᱫᱼᱟ᱾ ᱟᱫᱚ ᱜᱚᱢᱠᱮ, ᱚᱱᱟ ᱢᱟ ᱱᱩᱱᱤᱭᱟᱹ ᱠᱟᱭᱨᱟ ᱢᱟ ᱜᱚᱢᱠᱮ ᱵᱚᱸᱜᱟ ᱡᱤᱱᱤᱥ ᱠᱟᱱ ᱜᱮᱭᱟ, ᱛᱚ ᱪᱮᱫᱟᱜ ᱚᱱᱟ ᱠᱚ ᱵᱟᱨᱚᱱ ᱫᱚ? ᱵᱚᱸᱜᱟ ᱡᱤᱱᱤᱥ ᱫᱚ ᱵᱚᱸᱜᱟ ᱡᱤᱱᱤᱥ ᱠᱟᱱ ᱜᱮᱭᱟ, ᱢᱮᱱᱠᱷᱟᱱ ᱟᱵᱚ ᱛᱮᱦᱮᱧ ᱠᱷᱮᱨᱣᱟᱲ ᱥᱟᱶᱛᱟ ᱥᱮ ᱥᱟᱨᱱᱟ ᱫᱷᱚᱨᱚᱢᱟᱜ ᱫᱚ ᱡᱟᱦᱮᱨ ᱜᱟᱲ ᱫᱚ ᱚᱱᱟ ᱫᱚ ᱵᱚᱸᱜᱟ ᱵᱩᱨᱩ ᱫᱚ ᱵᱟᱝ ᱠᱟᱱᱟ᱾ ᱟᱫᱚ ᱚᱱᱟ ᱠᱚ ᱡᱚᱠᱷᱚᱱ ᱠᱷᱟᱹᱲᱤᱜ ᱠᱷᱟᱱ ᱵᱚᱱ, ᱚᱱᱟ ᱫᱚ ᱵᱚᱸᱜᱟᱭ ᱜᱮᱭᱟ ᱵᱚᱱ᱾ ᱱᱚᱜᱼᱚᱭ ᱛᱮᱦᱮᱧ ᱱᱚᱣᱟ ᱜᱷᱟᱴ ᱨᱮᱫᱚ ᱟᱵᱚ ᱩᱠᱷᱲᱟᱹ ᱢᱤᱴᱷᱟᱹᱭ ᱵᱚᱱ ᱵᱚᱸᱜᱟᱭᱟ᱾ ᱟᱵᱚ ᱫᱚ ᱚᱠᱟ ᱴᱷᱟᱶ ᱨᱮ ᱚᱠᱟ ᱵᱚᱱ ᱵᱚᱸᱜᱟᱭᱟ, ᱚᱱᱟ ᱴᱷᱟᱶ ᱨᱮ ᱚᱱᱟ ᱞᱟᱹᱠᱛᱤ ᱠᱟᱱᱟ᱾ ᱟᱨ ᱚᱱᱟ ᱴᱷᱟᱶ ᱨᱮ ᱡᱩᱫᱤ ᱚᱱᱟ ᱵᱟᱵᱚᱱ ᱵᱚᱸᱜᱟᱭᱟ, ᱛᱚᱵᱮ ᱚᱸᱰᱮ ᱜᱮ ᱟᱵᱚ ᱥᱮᱨᱣᱟ ᱵᱚᱱ ᱟᱫᱮᱜᱼᱟ ᱥᱮ ᱥᱮᱨᱣᱟ ᱠᱷᱚᱱ ᱵᱚᱱ ᱯᱚᱪᱚᱡᱚᱜᱼᱟ᱾ ᱦᱳᱭ, ᱟᱫᱚ ᱜᱚᱢᱠᱮ, ᱱᱚᱣᱟ ᱞᱟᱹᱜᱤᱫ ᱫᱚ ᱟᱹᱵᱤᱱ ᱪᱮᱫ ᱱᱤᱥᱯᱚᱛᱤ ᱵᱤᱱ ᱦᱟᱛᱟᱣ ᱟᱠᱟᱫ? ᱛᱮᱦᱮᱧ ᱫᱚ ᱵᱟᱝ ᱯᱮ ᱛᱩᱯᱩ ᱦᱚᱪᱚ ᱟᱠᱚᱣᱟ? ᱦᱳᱭ, ᱛᱮᱦᱮᱧ ᱫᱚ ᱱᱩᱠᱩ ᱞᱟᱹᱭ ᱵᱩᱡᱷᱟᱹᱣᱟᱫ ᱠᱚᱣᱟ ᱡᱮ ᱱᱚᱣᱟ ᱞᱟᱹᱜᱤᱫ ᱫᱚ ᱛᱮᱦᱮᱧ ᱟᱯᱮ ᱱᱚᱣᱟ ᱜᱷᱟᱴ ᱯᱟᱨᱜᱟᱱᱟ ᱠᱟᱛᱷᱟ ᱢᱟᱱᱟᱣ ᱵᱟᱛᱟᱣ ᱠᱟᱛᱮ ᱱᱚᱰᱮ ᱟᱞᱚ ᱯᱮ ᱛᱩᱯᱩᱭᱟ᱾ ᱟᱨ ᱱᱚᱣᱟ ᱠᱚ ᱨᱚᱯᱚᱲ ᱯᱚᱨᱮ ᱜᱮ ᱟᱯᱮ ᱯᱮ ᱛᱩᱯᱩᱭᱟ᱾ ᱟᱨ ᱚᱱᱟ ᱦᱚᱸ ᱱᱩᱠᱩ ᱟᱠᱚ ᱟᱹᱰᱤ ᱫᱩᱠ ᱥᱟᱺᱦᱤᱡ ᱠᱚ ᱢᱟᱱᱟᱣ ᱵᱟᱛᱟᱣ ᱟᱠᱟᱫᱼᱟ᱾ ᱟᱨ ᱢᱟᱱᱟᱣ ᱵᱟᱛᱟᱣ ᱠᱟᱛᱮ ᱱᱚᱰᱮ ᱵᱟᱠᱚ ᱛᱩᱯᱩ ᱟᱠᱟᱫᱼᱟ᱾ ᱦᱳᱭ, ᱟᱫᱚ ᱜᱚᱢᱠᱮ, ᱚᱱᱟ ᱢᱟ ᱱᱟᱜ ᱠᱟᱛᱷᱟ, ᱛᱚ ᱪᱮᱫ ᱞᱮᱠᱟ ᱞᱮᱠᱷᱟᱱ ᱱᱩᱠᱩ ᱠᱚ ᱛᱩᱯᱩ ᱫᱟᱲᱮᱭᱟᱜᱼᱟ? ᱟᱫᱚ ᱱᱚᱣᱟ ᱵᱟᱵᱚᱫ ᱛᱮ ᱜᱟᱞᱢᱟᱨᱟᱣ ᱦᱩᱭᱩᱜᱼᱟ, ᱫᱩᱲᱩᱵ ᱦᱩᱭᱩᱜᱼᱟ, ᱫᱤᱥᱚᱢ ᱯᱟᱨᱜᱟᱱᱟ, ᱜᱷᱟᱴ ᱯᱟᱨᱜᱟᱱᱟ, ᱫᱮᱥ ᱫᱤᱥᱚᱢ ᱠᱚ ᱫᱩᱲᱩᱵᱼᱟ, ᱫᱩᱲᱩᱵ ᱠᱟᱛᱮ ᱜᱚᱴᱟ ᱠᱟᱛᱮ ᱜᱮ ᱱᱩᱠᱩ ᱟᱨᱦᱚᱸ ᱫᱩᱥᱨᱟᱹ ᱚᱱᱟ ᱛᱩᱯᱩ ᱦᱚᱪᱚ ᱨᱮᱱᱟᱜ ᱫᱟᱣ ᱵᱚᱱ ᱮᱢᱟ ᱠᱚᱣᱟ, ᱥᱮ ᱥᱚᱢᱟᱡᱽ ᱥᱟᱶᱛᱟ ᱨᱮ ᱪᱮᱫ ᱞᱮᱠᱟ ᱛᱟᱦᱮᱱᱟᱠᱚ, ᱚᱱᱠᱟ ᱞᱮᱠᱟ ᱱᱩᱠᱩ ᱨᱚᱯᱚᱲ ᱜᱚᱴᱟ ᱠᱟᱛᱮ ᱱᱩᱠᱩ ᱟᱵᱚ ᱠᱷᱮᱨᱣᱟᱲ ᱥᱟᱶᱛᱟ ᱥᱚᱢᱟᱡᱽ ᱨᱮ ᱱᱤᱨᱟᱹᱭ ᱱᱟᱯᱟᱭ ᱫᱚᱦᱚ ᱠᱚᱣᱟ᱾ ᱟᱫᱚ ᱜᱚᱢᱠᱮ, ᱱᱚᱣᱟ ᱦᱤᱡᱩᱜ ᱢᱟᱱᱮ ᱡᱮ ᱛᱩᱯᱩᱱ ᱦᱤᱡᱩᱜ ᱢᱟᱲᱟᱝ ᱟᱯᱮ ᱪᱤᱴᱷᱤ ᱥᱟᱠᱟᱢ ᱮᱢᱟ ᱯᱮ? ᱱᱚᱣᱟ ᱦᱚᱸ ᱱᱩᱠᱩ ᱵᱷᱩᱞ ᱟᱠᱟᱫᱼᱟ ᱠᱚ, ᱱᱚᱣᱟ ᱦᱤᱡᱩᱜ ᱢᱟᱲᱟᱝ ᱨᱮ ᱪᱤᱴᱷᱤ ᱥᱟᱠᱟᱢ ᱵᱟᱠᱚ ᱮᱢ ᱟᱠᱟᱫ ᱞᱮᱭᱟ᱾ ᱟᱯᱮ ᱜᱚᱢᱠᱮ ᱢᱤᱫᱴᱤᱡ ᱥᱤᱥᱴᱮᱢ ᱪᱮᱫᱟᱜ ᱵᱟᱯᱮ ᱫᱚᱦᱚᱭᱟ ᱜᱚᱢᱠᱮ? ᱢᱤᱫᱴᱤᱡ ᱛᱩᱯᱩᱱ ᱫᱚ ᱢᱟᱱᱮ ᱟᱵᱚ ᱥᱟᱠᱨᱟᱛ ᱯᱚᱨᱮ ᱠᱚ ᱛᱩᱯᱩᱱᱟ, ᱟᱯᱮ ᱪᱮᱫᱟᱜ ᱱᱚᱝᱠᱟ ᱚᱫᱤᱱᱮ ᱨᱮᱯᱮ ᱛᱩᱯᱩ ᱦᱚᱪᱚ ᱠᱚᱣᱟ? ᱦᱳᱭ, ᱚᱱᱟ ᱫᱚ ᱦᱟᱸᱜ ᱛᱤᱱᱟᱹᱜ ᱜᱟᱱ ᱜᱷᱟᱴ ᱨᱮ ᱚᱱᱠᱟ ᱜᱮ ᱨᱟᱠᱟᱵ ᱟᱠᱟᱱᱟ ᱠᱟᱛᱷᱟ, ᱛᱮᱦᱮᱧ ᱥᱟᱠᱨᱟᱛ ᱨᱮᱜᱮ ᱵᱚᱱ ᱛᱩᱯᱩᱱᱟ, ᱥᱟᱠᱨᱟᱛ ᱠᱚᱨᱮ ᱵᱟᱵᱚᱱ ᱛᱩᱯᱩᱱᱟ᱾ ᱥᱮ ᱛᱩᱯᱩᱱ ᱟᱵᱚ ᱱᱮᱰᱟ ᱢᱟᱦᱟ ᱫᱚ ᱚᱠᱟ ᱠᱟᱱᱟ, ᱱᱚᱜᱼᱚ ᱱᱚᱣᱟ ᱠᱟᱹᱴᱤᱡ ᱴᱷᱟᱹᱣᱠᱟᱹ ᱵᱩᱴᱟᱹ ᱛᱮᱦᱮᱧ ᱚᱱᱠᱟ ᱫᱩᱲᱩᱵ ᱠᱟᱛᱮ ᱯᱟᱨᱜᱟᱱᱟ ᱠᱚ ᱥᱮ ᱫᱤᱥᱚᱢ ᱦᱚᱲ ᱠᱚ, ᱫᱤᱥᱚᱢ ᱯᱟᱨᱜᱟᱱᱟ ᱠᱚ ᱛᱩᱞᱩᱡ ᱵᱟᱭ ᱜᱚᱴᱟ ᱟᱠᱟᱱ ᱛᱮ, ᱟᱫᱚ ᱠᱟᱹᱴᱤᱡ ᱚᱫᱤᱱ ᱨᱮᱦᱚᱸ ᱠᱚ ᱛᱩᱯᱩᱱ ᱠᱟᱱ ᱜᱮᱭᱟ, ᱢᱮᱱᱠᱷᱟᱱ ᱮᱱᱦᱚᱸ ᱛᱩᱯᱩᱱ ᱨᱮᱦᱚᱸ ᱠᱚ ᱜᱷᱟᱴ ᱯᱟᱨᱜᱟᱱᱟ ᱯᱟᱨᱢᱤᱥᱚᱱ ᱥᱮ ᱜᱷᱟᱴ ᱨᱮᱱᱟᱜ ᱯᱟᱨᱢᱤᱥᱚᱱ ᱦᱟᱛᱟᱣ ᱠᱟᱛᱮ ᱠᱚ ᱛᱩᱯᱩᱱᱟ᱾ ᱟᱹᱰᱤ ᱟᱭᱢᱟ ᱥᱟᱨᱦᱟᱣ ᱜᱚᱢᱠᱮ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱟᱨ ᱱᱤᱛ ᱫᱷᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾